ᱛᱮᱦᱮᱧ ᱱᱚᱰᱮ ᱞᱮ ᱧᱮᱞ ᱛᱮᱫᱚ ᱱᱩᱠᱩ ᱚᱲᱟᱜ ᱫᱩᱣᱟᱹᱨ ᱡᱟᱦᱟᱸ ᱞᱮᱠᱟ ᱫᱚ ᱰᱤᱱᱟᱢᱟᱭᱤᱴ ᱠᱷᱚᱱ ᱦᱚᱸ, ᱵᱤᱥᱯᱷᱳᱨᱚᱱ ᱠᱷᱚᱱ ᱦᱚᱸ ᱵᱷᱮᱜᱟᱨ ᱜᱮᱭᱟ᱾ ᱛᱚ ᱟᱠᱚ ᱛᱮᱦᱮᱧ ᱚᱠᱟ ᱫᱟᱨᱮ ᱵᱩᱴᱟᱹ, ᱫᱟᱨᱮ ᱩᱢᱩᱞ, ᱛᱮᱦᱮᱧ ᱚᱠᱟ ᱨᱮᱠᱚ ᱡᱟᱨᱢᱟᱜ ᱛᱟᱨᱢᱟᱜᱚᱜ ᱠᱟᱱᱟ, ᱛᱚ ᱢᱮᱱᱠᱷᱟᱱ ᱟᱹᱰᱤ ᱫᱩᱠ ᱜᱮ ᱵᱩᱡᱷᱟᱹᱜ ᱠᱟᱱᱟ᱾ ᱛᱚ ᱢᱮᱱᱠᱷᱟᱱ ᱛᱮᱦᱮᱧ ᱢᱚᱭᱩᱨᱵᱷᱚᱸᱡᱽ ᱮᱢᱯᱤ ᱵᱚᱱ ᱢᱮᱛᱟᱭᱟ ᱱᱚᱵᱚᱪᱚᱨᱚᱬ ᱢᱟᱹᱡᱷᱤ, ᱠᱤᱵᱟ ᱱᱚᱣᱟ ᱵᱞᱚᱠ ᱨᱮ ᱡᱟᱦᱟᱸ ᱞᱮᱠᱟᱱ ᱥᱚᱨᱠᱟᱨᱤ ᱠᱚᱨᱢᱚᱪᱟᱨᱤ ᱢᱮᱱᱟᱜ ᱠᱚᱣᱟ, ᱱᱤᱛ ᱫᱷᱟᱹᱵᱤᱡ ᱛᱮ ᱱᱩᱠᱩᱣᱟᱜ ᱚᱠᱟ ᱦᱚᱸ ᱢᱤᱫ ᱢᱮᱫ ᱞᱩᱛᱩᱨ ᱵᱟᱠᱚ ᱤᱫᱤ ᱟᱠᱟᱫᱼᱟ᱾ ᱛᱮᱦᱮᱧ ᱡᱮ ᱱᱩᱱᱟᱹᱜ ᱢᱟᱱᱮ 17 ᱜᱚᱴᱟᱝ ᱟᱹᱛᱩ ᱟᱹᱫᱤᱵᱟᱹᱥᱤ ᱴᱷᱮᱱ ᱠᱷᱚᱱ ᱱᱚᱣᱟ ᱢᱚᱭᱩᱨᱵᱷᱚᱸᱡᱽ ᱵᱟᱹᱥᱤ ᱠᱟᱱᱟ ᱠᱚ ᱡᱟᱦᱟᱸ, ᱩᱱᱠᱩ ᱛᱮᱦᱮᱧ ᱱᱚᱣᱟ ᱵᱤᱯᱚᱨᱡᱚᱭ, ᱟᱨᱮᱞ ᱵᱤᱯᱚᱨᱡᱚᱭ ᱨᱮ ᱵᱟ ᱟᱨᱮᱞ ᱫᱟᱜ ᱨᱮ ᱛᱮᱦᱮᱧ ᱠᱚ ᱠᱷᱚᱭ ᱠᱷᱚᱛᱤ ᱟᱠᱟᱱᱟ, ᱩᱱᱠᱩ ᱧᱮᱧᱮᱞ ᱫᱷᱟᱹᱵᱤᱡ ᱛᱮ ᱛᱮᱦᱮᱧ ᱵᱟᱭ ᱦᱮᱡ ᱟᱠᱟᱱᱟ᱾ ᱚᱱᱟᱜᱮ ᱱᱚᱵᱚᱪᱚᱨᱚᱬ ᱢᱟᱹᱡᱷᱤ ᱫᱩᱥᱨᱟᱹ ᱞᱮᱠᱷᱟᱛᱤᱧ ᱠᱩᱞᱤᱭᱮ ᱠᱟᱱᱟ, ᱛᱮᱦᱮᱧ ᱟᱢ ᱫᱚ ᱚᱠᱚᱭ ᱤᱫᱤ ᱠᱟᱛᱮ ᱛᱮᱦᱮᱧᱮᱢ ᱮᱢᱯᱤ ᱟᱠᱟᱱᱟ? ᱟᱜᱟᱢ ᱫᱤᱱ ᱨᱮ ᱟᱢ ᱫᱚ ᱮᱢᱯᱤ ᱜᱮᱥᱮᱢ ᱮᱢᱯᱤ ᱟᱠᱟᱱᱟ, ᱢᱮᱱᱠᱷᱟᱱ ᱱᱚᱣᱟ ᱨᱮᱱᱟᱜ ᱡᱚᱵᱟᱵ ᱞᱮ ᱮᱢᱟᱢ ᱞᱟᱹᱜᱤᱫ ᱟᱢ᱾ ᱱᱤᱛ ᱫᱷᱟᱹᱵᱤᱡ ᱛᱮ ᱛᱤᱨᱮᱞᱮ ᱠᱩᱞᱤᱭᱮᱫ ᱠᱚᱣᱟ ᱱᱩᱠᱩ ᱴᱚᱞᱟ ᱦᱚᱲ ᱡᱮ ᱯᱨᱚᱥᱟᱥᱚᱱ ᱚᱠᱚᱭ ᱥᱮᱴᱮᱨ ᱞᱮᱱᱟ ᱥᱮ ᱮᱢᱮᱞᱮ ᱮᱢᱯᱤ ᱚᱠᱚᱭ ᱥᱮᱴᱮᱨ ᱞᱮᱱᱟ, ᱱᱤᱛ ᱫᱷᱟᱹᱵᱤᱡ ᱛᱮ ᱚᱠᱚᱭ ᱦᱚᱸ ᱵᱟᱹᱪᱩᱜ ᱠᱚᱣᱟ᱾ ᱢᱮᱱᱠᱷᱟᱱ ᱵᱷᱳᱴ ᱠᱩᱢᱵᱽᱲᱩ ᱫᱚ ᱴᱚᱞᱟ ᱴᱚᱞᱟ ᱠᱚ ᱫᱟᱬᱟᱱ ᱠᱟᱱ ᱛᱟᱦᱮᱸᱫ, ᱫᱩᱣᱟᱹᱨ ᱫᱩᱣᱟᱹᱨ ᱠᱚ ᱫᱟᱬᱟᱱ ᱛᱟᱦᱮᱸᱫ, ᱟᱨ ᱩᱱᱠᱩ ᱠᱩᱢᱵᱽᱲᱩ ᱫᱚ ᱛᱮᱦᱮᱧ ᱫᱚᱠᱚ ᱚᱠᱟᱭᱮᱱᱟ? ᱛᱮᱦᱮᱧ ᱱᱩᱠᱩ ᱫᱩᱠ ᱫᱚᱨᱭᱟ ᱨᱮᱠᱚ ᱟᱹᱛᱩᱜ ᱠᱟᱱᱟ, ᱟᱨᱮᱞ ᱨᱤᱢᱤᱞ ᱛᱮᱠᱚ ᱟᱹᱛᱩᱜ ᱠᱟᱱᱟ, ᱚᱲᱟᱜ ᱫᱩᱣᱟᱹᱨ ᱠᱚ ᱨᱟᱹᱯᱩᱫ ᱟᱠᱟᱱ ᱛᱟᱠᱚᱣᱟ᱾ ᱟᱨ ᱩᱱᱠᱩ ᱠᱩᱢᱵᱽᱲᱩ ᱱᱮᱛᱟ ᱢᱚᱱᱛᱨᱤ ᱫᱚᱠᱚ ᱚᱠᱟᱭᱮᱱᱟ? ᱩᱱᱠᱩ ᱫᱚᱠᱚ ᱚᱠᱟᱭᱮᱱᱟ? ᱛᱮᱦᱮᱧ ᱱᱚᱰᱮ ᱠᱩᱠᱞᱤ ᱞᱮ ᱫᱚᱦᱚᱭᱟ, ᱢᱮᱱᱠᱷᱟᱱ ᱱᱩᱠᱩ ᱫᱚᱠᱚ ᱚᱠᱟᱭᱮᱱᱟ? ᱥᱮ ᱯᱨᱚᱥᱟᱥᱚᱱ ᱚᱠᱟᱭᱮᱱᱟ? ᱠᱤ ᱛᱮᱦᱮᱧ ᱟᱵᱚ ᱚᱫᱷᱤᱠᱟᱨ, ᱟᱵᱚ ᱡᱚᱵ ᱛᱚᱠ ᱥᱚᱝᱵᱤᱫᱷᱟᱱ ᱨᱮᱱᱟᱜ ᱯᱚᱧᱪᱚᱢᱚ ᱚᱱᱩᱥᱩᱪᱤ 244(1) ᱮᱨᱤᱭᱟ ᱦᱤᱥᱟᱹᱵ ᱛᱮ ᱟᱵᱚᱣᱟᱜ ᱮᱨᱤᱭᱟ 13(3) ᱠᱚ ᱟᱨ ᱠᱷᱚ ᱟᱨ ᱵᱟᱝ ᱯᱮᱥᱟ ᱟᱭᱤᱱ ᱦᱤᱥᱟᱹᱵ ᱛᱮ ᱟᱵᱚᱣᱟᱜ ᱟᱹᱛᱩ ᱴᱚᱞᱟ ᱨᱮ ᱵᱟᱵᱚᱱ ᱪᱤᱨᱜᱟᱹᱞ ᱟᱠᱟᱱᱟ, ᱱᱚᱝᱠᱟ ᱜᱮᱠᱚ ᱮᱲᱮ ᱵᱚᱱᱟ᱾ ᱥᱚᱨᱠᱟᱨ ᱢᱟ ᱟᱵᱚ ᱵᱚᱱ ᱵᱮᱱᱟᱣ ᱠᱟᱜ, ᱢᱮᱱᱠᱷᱟᱱ ᱟᱡ ᱛᱮᱫᱚ ᱵᱟᱭ ᱥᱚᱨᱠᱟᱨ ᱟᱠᱟᱱᱟ᱾ ᱠᱤᱱᱛᱩ ᱛᱮᱦᱮᱧ ᱡᱚᱱᱚᱛᱟ ᱯᱚᱨᱤᱥᱛᱷᱤᱛᱤ ᱧᱮᱞ ᱠᱟᱛᱮ ᱛᱮᱦᱮᱧ ᱱᱩᱭ ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ ᱫᱟᱹᱲ ᱥᱩᱨ ᱟᱠᱟᱱᱟ ᱱᱚᱰᱮ᱾ ᱦᱩᱭ ᱫᱟᱲᱮᱭᱟᱜᱼᱟ ᱢᱟᱥᱮ, ᱦᱩᱭ ᱫᱟᱲᱮᱭᱟᱜᱼᱟ 15 ᱫᱤᱱ, ᱦᱩᱭ ᱫᱟᱲᱮᱭᱟᱜᱼᱟ 6 ᱢᱟᱥ᱾ ᱞᱟᱡ ᱠᱷᱚᱱ ᱠᱚᱴᱟᱣ ᱠᱟᱛᱮ ᱱᱩᱠᱩ ᱫᱚᱞᱮ ᱮᱢᱟ ᱠᱚ ᱜᱮᱭᱟ᱾ ᱡᱮᱦᱮᱛᱩ ᱟᱞᱮᱨᱮᱱ ᱵᱚᱭᱦᱟ ᱜᱮ ᱱᱚᱰᱮ ᱫᱩᱠ ᱫᱚᱨᱭᱟ ᱨᱮᱠᱚ ᱟᱹᱛᱩᱜ ᱠᱟᱱᱟ, ᱱᱩᱭ ᱯᱨᱚᱥᱟᱥᱚᱱ ᱵᱟᱭ ᱢᱮᱫ ᱞᱩᱛᱩᱨᱟᱜ ᱠᱟᱱᱟ᱾ ᱢᱮᱱᱠᱷᱟᱱ ᱛᱮᱦᱮᱧ ᱡᱟᱹᱛᱤ ᱫᱷᱚᱨᱚᱢ ᱥᱟᱶᱛᱟ ᱞᱟᱹᱜᱤᱫ ᱫᱚ ᱱᱩᱭ ᱠᱚᱢᱤᱴᱤ ᱫᱚ ᱡᱚᱲᱟᱣ ᱨᱮ ᱛᱟᱦᱮᱱᱟ ᱟᱨ ᱜᱚᱲᱚ ᱨᱮᱜᱮ ᱛᱟᱦᱮᱱᱟ᱾ ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱚᱱᱠᱟ ᱜᱮ ᱥᱮᱴᱮᱨ ᱢᱮᱱᱟᱜ ᱵᱚᱱ ᱛᱟᱦᱮᱱ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱩᱭ ᱵᱚᱱᱚᱛ ᱨᱮᱱᱟᱜ ᱨᱟᱡᱟᱵᱟᱥᱟ ᱟᱹᱛᱩ ᱨᱮ᱾ ᱟᱨ ᱨᱟᱡᱟᱵᱟᱥᱟ ᱟᱹᱛᱩ ᱨᱮ ᱡᱟᱦᱟᱸ 20 ᱢᱟᱨᱪ 2025 ᱨᱮ ᱡᱟᱦᱟᱸ ᱜᱷᱚᱴᱚᱱ ᱵᱚᱱ ᱧᱮᱞ ᱞᱮᱫ ᱛᱟᱦᱮᱱ, ᱟᱨᱮᱞ ᱫᱟᱜ ᱛᱮ ᱥᱟᱱᱟᱢ ᱦᱚᱲᱟᱜ ᱚᱲᱟᱜ ᱮ ᱨᱟᱹᱯᱩᱫ ᱪᱟᱵᱟ ᱞᱮᱫᱼᱟ᱾ ᱟᱭᱢᱟ ᱦᱚᱲ ᱵᱚᱱ ᱧᱮᱞ ᱞᱮᱫ ᱠᱚ ᱛᱟᱦᱮᱱ, ᱢᱤᱫ ᱵᱟᱨ ᱥᱟᱦᱟᱡᱽᱡᱚ ᱮᱢᱚᱜ ᱨᱮᱱᱟᱜ ᱪᱮ ᱥᱟᱦᱟᱡᱽᱡᱚ ᱨᱮᱱᱟᱜ ᱪᱤᱛᱟᱹᱨ ᱱᱚᱝᱠᱟᱱᱟᱜ ᱧᱮᱞ ᱟᱠᱟᱱ ᱛᱟᱦᱮᱱ᱾ ᱟᱫᱚ ᱛᱮᱦᱮᱧ ᱴᱷᱤᱠ ᱱᱚᱣᱟ ᱡᱟᱭᱜᱟ ᱨᱮ, ᱱᱚᱣᱟ ᱨᱟᱡᱟᱵᱟᱥᱟ ᱡᱟᱭᱜᱟ ᱨᱮᱵᱚᱱ ᱧᱮᱞᱮᱫ ᱛᱟᱦᱮᱱ, ᱯᱮᱥᱟ ᱜᱟᱶᱛᱟ ᱠᱩᱢᱩᱴ ᱯᱟᱦᱴᱟ ᱥᱮᱱ ᱠᱷᱚᱱ ᱛᱮᱦᱮᱧ ᱟᱭᱢᱟ ᱦᱚᱲ ᱠᱚ, ᱢᱤᱫ ᱵᱟᱨ ᱦᱚᱲ ᱱᱚᱰᱮ ᱵᱚᱱ ᱧᱮᱞᱮᱫ ᱠᱚ ᱛᱟᱦᱮᱸᱫ, ᱱᱚᱰᱮ ᱟᱭᱳ ᱦᱚᱲ ᱠᱚ ᱢᱮᱱᱟᱜ ᱠᱚ ᱛᱟᱦᱮᱸᱫ ᱯᱟᱹᱪᱷᱞᱟᱹ ᱨᱮ᱾ ᱛᱮ ᱱᱩᱠᱩ ᱠᱚ ᱪᱟᱣᱞᱮ ᱠᱚ ᱪᱮ ᱱᱚᱝᱠᱟᱱᱟᱜ ᱡᱟᱦᱟᱸ ᱛᱤᱱᱟᱹᱜ ᱜᱮ ᱟᱠᱚᱣᱟᱜ ᱞᱟᱹᱠᱛᱤᱭᱟᱱᱟᱜ ᱡᱟᱦᱟᱸ ᱛᱤᱱᱟᱹᱜ ᱠᱷᱚᱭ ᱠᱷᱚᱛᱤ ᱟᱠᱟᱱᱟ, ᱱᱤᱛᱚᱜ ᱫᱷᱟᱹᱨᱤᱡ ᱡᱟᱦᱟᱸ ᱟᱱᱟᱴ ᱨᱮ ᱢᱮᱱᱟᱜ ᱠᱚᱣᱟ, ᱱᱩᱠᱩ ᱠᱚᱠᱚ ᱡᱚᱢ ᱠᱚᱠᱚ ᱮᱢᱟ ᱠᱚ ᱠᱟᱱ ᱛᱟᱦᱮᱸᱫ ᱪᱮ ᱪᱟᱣᱞᱮ ᱠᱚᱠᱚ ᱦᱟᱹᱴᱤᱧᱮᱫ ᱛᱟᱦᱮᱸᱫ᱾ ᱟᱫᱚ ᱱᱚᱰᱮ ᱡᱟᱦᱟᱸᱭ ᱯᱮᱥᱟ ᱜᱟᱶᱛᱟ ᱨᱤᱱᱤᱡ ᱡᱟᱦᱟᱸᱭ ᱟᱹᱭᱩᱨᱤᱭᱟᱹ ᱜᱚᱢᱠᱮ ᱢᱮᱱᱟᱜ ᱠᱤᱱᱟ, ᱩᱱᱠᱤᱱ ᱥᱟᱞᱟᱜ ᱥᱤᱫᱷᱟᱹ ᱵᱚᱱ ᱨᱚᱯᱚᱲᱟ᱾ ᱜᱚᱢᱠᱮ, ᱡᱚᱦᱟᱨ ᱜᱮ, ᱟᱵᱤᱱᱟᱜ ᱩᱯᱨᱩᱢ ᱠᱟᱹᱴᱤᱡ ᱱᱟᱥᱮᱱᱟᱜ ᱵᱤᱱ ᱞᱟᱹᱭ ᱧᱚᱜᱟ᱾ ᱟᱹᱞᱤᱧᱟᱜ ᱧᱩᱛᱩᱢ ᱦᱩᱭᱱᱟ ᱯᱟᱱᱰᱩᱨᱟᱢ ᱦᱮᱢᱵᱨᱚᱢ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱢᱚᱭᱩᱨᱵᱷᱚᱸᱡᱽ ᱨᱤᱱᱤᱡ ᱯᱟᱨᱥᱮᱛ ᱠᱟᱱᱟᱞᱤᱧ ᱟᱨ ᱨᱟᱡᱽᱡᱚ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱥᱩᱛᱨᱮᱛ ᱠᱟᱱᱟᱞᱤᱧ᱾ ᱜᱚᱢᱠᱮ, ᱟᱫᱚ ᱛᱮᱦᱮᱧ ᱪᱮᱫ ᱞᱮᱠᱟᱱᱟᱜ, ᱡᱟᱦᱟᱸ ᱞᱮᱠᱟ ᱰᱤᱥᱴᱨᱤᱵᱤᱭᱩᱥᱚᱱ ᱵᱚᱱ ᱧᱮᱞᱮᱫᱼᱟ ᱱᱚᱰᱮ ᱪᱟᱣᱞᱮ ᱠᱚ ᱦᱟᱹᱴᱤᱧ ᱨᱮᱱᱟᱝ, ᱱᱚᱣᱟ ᱪᱮᱫᱟᱜ ᱵᱚᱱ ᱥᱟᱯᱲᱟᱣ ᱠᱮᱫᱼᱟ? ᱪᱮᱫ ᱞᱮᱠᱟᱱᱟᱜ ᱩᱭᱦᱟᱹᱨ ᱵᱷᱟᱵᱽᱱᱟ ᱛᱮ? ᱡᱮ ᱠᱤ ᱛᱮᱦᱮᱧ ᱪᱟᱞᱟᱣᱮᱱ 20 ᱛᱟᱹᱨᱤᱠᱷ ᱢᱤᱫᱴᱟᱝ ᱠᱤ ᱱᱚᱝᱠᱟ ᱢᱤᱫᱴᱟᱝ ᱚᱜᱷᱚᱴᱚᱱ ᱜᱷᱚᱴᱟᱣᱱᱟ ᱱᱚᱣᱟ ᱨᱟᱡᱟᱵᱟᱥᱟ ᱟᱹᱛᱩ ᱭᱟ ᱱᱚᱣᱟ ᱟᱰᱮ ᱴᱚᱞᱟ ᱠᱚ, ᱱᱚᱰᱮ ᱡᱮ 17ᱴᱤ ᱟᱹᱛᱩ ᱨᱮ ᱱᱚᱝᱠᱟ ᱮᱴᱠᱮᱴᱚᱬᱮ ᱦᱩᱭᱮᱱᱟ ᱠᱤ ᱟᱨᱮᱞ ᱫᱟᱜ ᱛᱮ ᱚᱲᱟᱜ ᱫᱩᱣᱟᱹᱨ ᱠᱚᱭ ᱨᱟᱹᱯᱩᱫ ᱪᱟᱵᱟ ᱟᱠᱟᱫ ᱠᱚ ᱛᱟᱠᱚᱣᱟ ᱟᱨ ᱟᱠᱚᱣᱟᱜ ᱦᱩᱲᱩ ᱪᱟᱣᱞᱮ ᱱᱚᱣᱟ ᱠᱚ ᱫᱟᱜ ᱛᱮ ᱞᱚᱦᱚᱫ ᱠᱟᱛᱮ ᱮ ᱱᱚᱥᱴᱚ ᱟᱠᱟᱫ ᱛᱟᱠᱚᱣᱟ᱾ ᱢᱮᱨᱚᱢ ᱰᱟᱹᱝᱨᱤ ᱠᱚ, ᱢᱮᱨᱚᱢ ᱠᱚᱠᱚ ᱜᱚᱡ ᱟᱠᱟᱱᱟ᱾ ᱟᱹᱰᱤᱜᱟᱱ ᱱᱚᱝᱠᱟ ᱟᱠᱚᱣᱟᱜ ᱚᱥᱩᱵᱤᱫᱷᱟ ᱧᱮᱞ ᱠᱟᱛᱮ ᱠᱤ ᱛᱮᱦᱮᱧ ᱱᱚᱣᱟ ᱟᱹᱰᱤᱜᱟᱱ ᱜᱟᱶᱛᱟ ᱦᱚᱸ ᱱᱚᱣᱟ ᱵᱷᱤᱛᱤᱨ ᱨᱮ ᱥᱚᱦᱚᱡᱳᱜᱽ ᱠᱚ ᱮᱢᱮᱫ ᱛᱟᱦᱮᱸ ᱡᱚᱜ, ᱟᱹᱰᱤ ᱥᱟᱨᱦᱟᱣ ᱩᱱᱠᱩ ᱦᱚᱸ, ᱤᱧ ᱯᱟᱦᱴᱟ ᱠᱷᱚᱱ ᱟᱹᱰᱤ ᱥᱟᱨᱦᱟᱣ ᱩᱱᱠᱩ ᱜᱟᱶᱛᱟ ᱠᱚᱦᱚᱸ᱾ ᱪᱮᱫ ᱞᱟᱹᱜᱤᱫ ᱠᱤ ᱛᱮᱦᱮᱧ ᱱᱤᱱᱟᱹᱝ ᱞᱮ ᱰᱮᱨᱤ ᱠᱮᱜᱼᱟ? ᱠᱤ ᱛᱮᱦᱮᱧ ᱱᱚᱣᱟ ᱰᱮᱨᱤ ᱨᱮᱱᱟᱜ ᱠᱟᱨᱚᱱ ᱡᱷᱚᱛᱚ ᱜᱮ ᱡᱚᱢᱟᱜ ᱠᱚ ᱮᱢᱮᱫ ᱠᱟᱱᱟ, ᱢᱤᱫ ᱫᱤᱱ ᱨᱮ ᱡᱩᱫᱤ ᱡᱷᱚᱛᱚ ᱡᱚᱢᱟᱜ ᱞᱮ ᱮᱢᱟ ᱠᱚᱣᱟ, ᱛᱟᱦᱚᱞᱮ ᱱᱚᱥᱴᱚ ᱤᱫᱤᱜᱼᱟ᱾ ᱛᱚ ᱩᱱᱠᱩ ᱜᱟᱶᱛᱟ ᱠᱚᱦᱚᱸ ᱠᱚ ᱮᱢ ᱤᱫᱤᱭᱮᱫ ᱛᱟᱦᱮᱸ ᱡᱚᱜ, ᱟᱠᱚ ᱡᱮᱢᱛᱤ ᱠᱚ ᱟᱠᱚᱣᱟᱜ ᱠᱟᱹᱢᱤ ᱦᱚᱨᱟ ᱠᱚ ᱛᱩᱞᱟᱹᱣ ᱠᱟᱜᱼᱟ, ᱚᱱᱟ ᱛᱟᱭᱚᱢ ᱛᱮᱜᱮ ᱟᱞᱮ ᱞᱮᱛᱟᱲ ᱞᱮ ᱟᱨᱟᱢᱵᱚ ᱠᱮᱜᱼᱟ ᱠᱤ ᱟᱵᱚᱨᱮᱱ ᱦᱚᱲ ᱡᱮ ᱠᱤ ᱱᱚᱝᱠᱟ ᱚᱥᱩᱵᱤᱫᱷᱟ ᱨᱮ, ᱮᱴᱠᱮᱴᱚᱬᱮ ᱨᱮ ᱢᱮᱱᱟᱜ ᱠᱚᱣᱟ, ᱟᱵᱚᱨᱮᱱ ᱦᱚᱲ ᱢᱤᱫᱴᱟᱝ, ᱟᱵᱚ ᱢᱟᱹᱱᱢᱤ ᱠᱟᱱᱟ ᱵᱚᱱ, ᱢᱟᱹᱱᱢᱤ ᱫᱚ ᱢᱟᱹᱱᱢᱤ ᱦᱤᱥᱟᱹᱵ ᱛᱮ, ᱢᱤᱫᱴᱟᱝ ᱢᱟᱱᱚᱵᱤᱠᱚᱛᱟ ᱦᱤᱥᱟᱹᱵ ᱛᱮ ᱛᱮᱦᱮᱧ ᱟᱵᱚ ᱴᱚᱞᱟ ᱴᱚᱞᱟ ᱫᱟᱬᱟ ᱠᱟᱛᱮᱫ ᱚᱲᱟᱜ ᱚᱲᱟᱜ ᱛᱮᱦᱮᱧ ᱪᱮᱫ ᱚᱥᱩᱵᱤᱫᱷᱟ ᱢᱮᱱᱟᱜ ᱛᱟᱠᱚᱣᱟ, ᱟᱠᱚᱣᱟᱜ ᱡᱚ ᱟᱠᱚᱣᱟᱜ ᱠᱷᱚᱭ ᱠᱷᱚᱛᱤ ᱠᱟᱱᱟ, ᱚᱱᱟ ᱨᱮᱱᱟᱜ ᱯᱩᱭᱥᱟᱹ ᱯᱚᱛᱨᱚ ᱠᱚ ᱧᱟᱢ ᱠᱮᱜᱼᱟ ᱥᱮ ᱵᱟᱝᱟ, ᱥᱚᱨᱠᱟᱨ ᱪᱮᱫ ᱥᱚᱦᱟᱭᱚᱛᱟᱭ ᱮᱢᱟᱫ ᱠᱚᱣᱟ ᱥᱮ ᱵᱟᱝᱟ, ᱚᱱᱟ ᱠᱚ ᱠᱩᱠᱞᱤ ᱥᱟᱶᱛᱮ ᱟᱨ ᱟᱵᱚ ᱚᱱᱟ ᱥᱟᱶᱛᱮ 5 ᱠᱤᱞᱳ ᱪᱟᱣᱞᱮ, ᱟᱹᱞᱩ, ᱵᱩᱞᱩᱝ ᱠᱚ ᱟᱨ ᱟᱭᱢᱟ ᱱᱚᱝᱠᱟ ᱜᱮ ᱟᱠᱚᱣᱟᱜ ᱜᱚᱲᱚ ᱥᱚᱯᱚᱦᱚᱫ ᱛᱮᱦᱮᱧ ᱮᱢ ᱦᱩᱭᱩᱜ ᱠᱟᱱᱟ᱾ ᱟᱨ ᱱᱚᱣᱟ ᱡᱮᱛᱮ ᱵᱤ ᱯᱚᱧᱪᱟᱭᱮᱛ, ᱱᱚᱣᱟ ᱵᱟᱨᱭᱟ ᱯᱚᱧᱪᱟᱭᱮᱛ ᱨᱮ ᱠᱷᱚᱭ ᱠᱷᱚᱛᱤ ᱟᱠᱟᱱᱟ, ᱡᱷᱚᱛᱚ ᱟᱹᱛᱩ ᱨᱮᱜᱮ ᱛᱮᱦᱮᱧ ᱠᱷᱚᱱ ᱟᱡᱟᱜ ᱠᱟᱹᱢᱤ ᱦᱚᱨᱟᱭ ᱥᱴᱟᱨᱴ ᱠᱮᱜᱼᱟ᱾ ᱟᱨ ᱱᱩᱠᱩᱣᱟᱜ ᱚᱥᱩᱵᱤᱫᱷᱟ ᱮᱴᱠᱮᱴᱚᱬᱮ ᱵᱟᱭ ᱪᱟᱵᱟᱜ ᱵᱷᱳᱨ ᱱᱚᱣᱟ ᱯᱮᱥᱟ ᱠᱚᱢᱩᱴ ᱜᱚᱲᱚ ᱨᱮ ᱛᱟᱦᱮᱱᱟᱭ ᱟᱨ ᱜᱚᱲᱚ ᱨᱮᱜᱮ ᱞᱮᱛᱟᱲᱮ ᱛᱟᱦᱮᱱᱟ᱾ ᱜᱚᱢᱠᱮ, ᱡᱟᱦᱟᱸ ᱞᱮᱠᱟ ᱥᱚᱨᱠᱟᱨᱮ ᱢᱮᱱᱮᱫᱼᱟ, ᱱᱤᱛᱚᱜ ᱥᱟᱱᱟᱢ ᱦᱚᱲᱟᱜ ᱥᱩᱵᱤᱫᱷᱟ ᱥᱮᱴᱮᱨᱮᱱᱟ ᱪᱮ ᱥᱟᱱᱟᱢ ᱦᱚᱲᱤᱧ ᱮᱢᱟᱫ ᱠᱚᱣᱟ ᱢᱮᱱᱛᱮ, ᱛᱮᱦᱮᱧ ᱡᱟᱦᱟᱸ ᱞᱮᱠᱟ ᱵᱚᱱ ᱧᱮᱞᱟ, ᱵᱤᱥᱩᱭ ᱨᱮᱱᱟᱜ ᱟᱭᱢᱟ ᱡᱟᱭᱜᱟ ᱨᱮ ᱛᱮᱦᱮᱧ ᱟᱵᱚ ᱡᱚᱱᱚᱯᱨᱚᱛᱤᱱᱤᱫᱷᱤ ᱠᱚᱦᱚᱸ ᱵᱚᱱ ᱧᱮᱞᱮᱫ ᱠᱚ ᱛᱟᱦᱮᱸᱫ, ᱩᱱᱠᱩᱣᱟᱜ ᱞᱟᱹᱭ ᱡᱮ ᱡᱚᱛᱚ ᱦᱚᱲ ᱴᱷᱮᱱ ᱥᱩᱵᱤᱫᱷᱟ ᱥᱮᱴᱮᱨ ᱟᱠᱟᱱᱟ, ᱥᱚᱨᱠᱟᱨᱮ ᱢᱮᱱᱮᱫᱼᱟ ᱡᱚᱛᱚ ᱦᱚᱲ ᱴᱷᱮᱱ ᱥᱮᱴᱮᱨ ᱟᱠᱟᱱᱟ᱾ ᱮᱱᱠᱷᱟᱱ ᱱᱚᱣᱟ ᱠᱚ ᱡᱟᱦᱟᱸ ᱯᱮ ᱰᱤᱥᱴᱨᱤᱵᱤᱭᱩᱥᱚᱱ ᱮᱫᱼᱟ, ᱦᱚᱲ ᱠᱚ ᱞᱟᱹᱭᱮᱫᱼᱟ ᱱᱚᱣᱟ ᱫᱚ ᱟᱠᱚᱣᱟᱜ ᱢᱟᱭᱞᱮᱡᱽ ᱤᱫᱤ ᱞᱟᱹᱜᱤᱫ ᱪᱮᱛᱟᱱ ᱨᱟᱡᱽᱱᱤᱛᱤ᱾ ᱵᱟᱝᱟ, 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 ᱵᱟᱝᱟ᱾ ᱟᱞᱮ ᱫᱚ ᱢᱟᱭᱞᱮᱡᱽ ᱤᱫᱤ ᱞᱟᱹᱜᱤᱫ ᱫᱚ ᱵᱟᱝᱟ, ᱠᱤ ᱟᱞᱮᱭᱟᱜ ᱧᱩᱛᱩᱢ ᱦᱩᱭᱩᱜ ᱢᱟ ᱢᱮᱱᱛᱮ, ᱢᱤᱫᱴᱟᱝ ᱢᱟᱱᱚᱵᱤᱠᱚᱛᱟ, ᱡᱮᱦᱮᱛᱩ ᱟᱹᱫᱤᱵᱟᱹᱥᱤ ᱠᱷᱮᱨᱣᱟᱲ ᱵᱚᱭᱦᱟ ᱠᱟᱱᱟ ᱵᱚᱱ, ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭ ᱠᱟᱱᱟ, ᱟᱨ ᱟᱹᱫᱤᱵᱟᱹᱥᱤ ᱠᱚ ᱡᱮᱦᱮᱛᱩ ᱥᱚᱨᱠᱟᱨᱮ ᱴᱷᱤᱠ ᱥᱮ ᱮᱢᱟ ᱠᱚ ᱠᱟᱱᱟᱭ ᱥᱮ ᱵᱟᱝᱟ, ᱚᱱᱟ ᱨᱮᱱᱟᱜ ᱚᱵᱷᱟᱵᱽ ᱠᱤᱪᱷᱤ ᱛᱟᱦᱮᱱ ᱠᱟᱱᱟ, ᱚᱱᱟ ᱢᱟ ᱟᱵᱚ ᱯᱩᱨᱟᱹᱣ ᱛᱮ ᱦᱩᱭ ᱟᱵᱚᱱ ᱜᱮᱭᱟ᱾ ᱢᱟᱱᱚᱵᱤᱠᱚᱛᱟ ᱫᱨᱤᱥᱴᱤ ᱛᱮ ᱚᱱᱟᱛᱮ ᱱᱚᱣᱟ ᱫᱚ ᱚᱠᱚᱭ ᱠᱚᱢᱤᱴᱤ ᱵᱤᱨᱳᱫᱷ ᱛᱮᱦᱚᱸ ᱵᱟᱞᱮ ᱞᱟᱹᱭᱮᱜᱼᱟ, ᱥᱚᱨᱠᱟᱨ ᱦᱚᱸᱭ ᱮᱢ ᱟᱠᱟᱫ ᱠᱚᱜᱮᱭᱟ, ᱥᱚᱝᱜᱚᱴᱷᱚᱱ ᱦᱚᱸᱠᱚ ᱮᱢ ᱟᱠᱟᱫ ᱜᱮᱭᱟ, ᱨᱟᱡᱽᱱᱤᱛᱤ ᱦᱚᱸᱠᱚ ᱮᱢ ᱟᱠᱟᱫ ᱜᱮᱭᱟ᱾ ᱛᱮᱬᱩᱠᱚᱨᱤ ᱚᱱᱠᱟᱜᱮ ᱟᱠᱚᱣᱟᱜ ᱟᱠᱚ ᱦᱤᱥᱟᱹᱵ ᱛᱮᱠᱚ ᱮᱢ ᱟᱠᱟᱫᱼᱟ᱾ ᱚᱱᱠᱟᱜᱮ ᱟᱞᱮ ᱢᱟᱯᱮ ᱧᱮᱞᱮᱫ ᱜᱮᱭᱟ, ᱯᱮᱥᱟ ᱠᱚᱢᱤᱴᱤ ᱚᱠᱟ ᱨᱮᱜᱮ ᱚᱥᱩᱵᱤᱫᱷᱟ, ᱚᱸᱰᱮ ᱜᱮᱞᱮ ᱪᱟᱞᱟᱜᱼᱟ, ᱚᱸᱰᱮ ᱜᱮᱞᱮ ᱜᱚᱲᱚ ᱟᱠᱚᱣᱟ᱾ ᱱᱚᱣᱟ ᱱᱤᱛ ᱨᱮᱱᱟᱜ ᱠᱟᱛᱷᱟ ᱫᱚ ᱵᱟᱝ ᱠᱟᱱᱟ, ᱟᱯᱮ ᱯᱮ ᱧᱮᱞ ᱟᱹᱜᱩᱭᱟ, ᱱᱤᱭᱩᱡᱽ ᱵᱟᱞᱟ ᱠᱚᱦᱚᱸ, ᱫᱤᱥᱚᱢ ᱦᱚᱲ ᱠᱚᱦᱚᱸ᱾ ᱛᱮᱬᱩᱠᱚᱨᱤ ᱱᱚᱰᱮ ᱨᱟᱡᱽᱱᱤᱛᱤ ᱢᱟᱭᱞᱮᱡᱽ ᱭᱟ ᱧᱩᱛᱩᱢ ᱠᱚᱢᱟᱣ ᱫᱚ ᱟᱞᱮ ᱫᱚ ᱵᱟᱞᱮ ᱠᱟᱹᱢᱤ ᱠᱟᱱᱟ᱾ ᱢᱟᱹᱱᱢᱤᱭᱟᱜ ᱡᱚ ᱟᱵᱚ ᱟᱹᱫᱤᱵᱟᱹᱥᱤ ᱮᱵᱚᱝ ᱢᱚᱭᱩᱨᱵᱷᱚᱸᱡᱽ ᱵᱟᱹᱥᱤᱭᱟᱜ ᱡᱟᱦᱟᱸ ᱠᱷᱚᱭ ᱠᱷᱚᱛᱤ ᱟᱠᱟᱱᱟ, ᱯᱨᱟᱠᱨᱤᱛᱤᱠ ᱵᱤᱯᱚᱨᱡᱚᱭ ᱛᱮ ᱡᱟᱦᱟᱸ ᱢᱟᱱᱮ ᱟᱨᱮᱞ ᱫᱟᱜ ᱛᱮ ᱱᱚᱥᱴᱚ ᱟᱠᱟᱱᱟ ᱟᱠᱚᱣᱟᱜ ᱚᱲᱟᱜ ᱫᱩᱣᱟᱹᱨ, ᱟᱞᱮ ᱚᱱᱟ ᱞᱮ ᱠᱩᱞᱤ ᱵᱩᱡᱷᱟᱹᱣᱮᱫ ᱠᱚᱣᱟ ᱠᱤ ᱟᱞᱮ ᱦᱚᱸ ᱯᱟᱞᱮᱫ ᱚᱱᱟ ᱨᱮ ᱟᱨᱦᱚᱸ ᱪᱮᱫ ᱠᱚ ᱠᱩᱲᱟᱹᱣ ᱟᱠᱟᱱ, ᱵᱟᱝ ᱠᱩᱲᱟᱹᱣ ᱟᱠᱟᱱ, ᱟᱞᱮ ᱢᱟ ᱜᱚᱲᱚ ᱨᱮᱜᱮ ᱢᱮᱱᱟᱜ ᱞᱮᱭᱟ ᱞᱮᱛᱟᱲ, ᱟᱞᱮ ᱫᱚᱞᱮ ᱜᱚᱲᱚ ᱟᱠᱚ ᱜᱮᱭᱟ᱾ ᱟᱨ ᱱᱩᱠᱩ ᱥᱩᱢᱩᱝ ᱫᱚ ᱵᱟᱝ, ᱱᱚᱣᱟ ᱵᱮᱛᱤᱛᱚ ᱟᱨᱦᱚᱸ ᱠᱚ ᱮᱴᱠᱮᱴᱚᱬᱮᱜ ᱠᱷᱟᱱ ᱟᱞᱮ ᱜᱚᱲᱚ ᱨᱮᱜᱮ ᱞᱮ ᱛᱟᱦᱮᱱᱟ᱾ ᱚᱱᱠᱟᱜᱮ ᱱᱚᱰᱮ ᱟᱨ ᱢᱤᱫ ᱜᱚᱢᱠᱮ ᱢᱮᱱᱟᱜ ᱠᱤᱱᱟ, ᱟᱨ ᱩᱱᱠᱤᱱ ᱥᱟᱞᱟᱜ ᱥᱤᱫᱷᱟᱹ ᱠᱷᱟᱴᱚ ᱠᱟᱛᱷᱟ ᱵᱚᱱ ᱦᱟᱛᱟᱣᱟ᱾ ᱛᱮᱦᱮᱧᱟᱜ ᱡᱟᱦᱟᱸ ᱯᱮᱥᱟ ᱠᱩᱢᱩᱴ ᱯᱟᱦᱴᱟ ᱥᱮᱱ ᱠᱷᱚᱱ ᱰᱤᱥᱴᱨᱤᱵᱤᱭᱩᱥᱚᱱ ᱨᱮᱱᱟᱜ ᱡᱟᱦᱟᱸ ᱠᱟᱹᱢᱤ ᱦᱚᱨᱟ ᱥᱟᱯᱲᱟᱣ ᱠᱟᱱᱟ, ᱱᱚᱣᱟ ᱠᱚᱨᱮᱱᱟᱜ ᱢᱤᱫ ᱵᱟᱨ ᱠᱟᱛᱷᱟ ᱟᱹᱰᱤ ᱜᱟᱹᱦᱤᱨ ᱫᱷᱟᱨᱟ ᱵᱚᱱ ᱠᱩᱠᱞᱤ ᱠᱟᱱᱟ᱾ ᱟᱨ ᱜᱚᱢᱠᱮ, ᱡᱚᱦᱟᱨ ᱜᱮ, ᱟᱹᱰᱤ ᱩᱯᱨᱩᱢ ᱵᱤᱱ ᱞᱟᱹᱭᱟ᱾ ᱡᱚᱦᱟᱨ ᱜᱮ, ᱟᱹᱞᱤᱧᱟᱜ ᱧᱩᱛᱩᱢ ᱫᱩᱞᱟᱨᱟᱢ ᱢᱩᱨᱢᱩ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱡᱩᱣᱟᱹᱱ ᱜᱟᱶᱛᱟ ᱯᱟᱨᱥᱮᱛ ᱠᱟᱱᱟ᱾ ᱟᱫᱚ ᱜᱚᱢᱠᱮ, ᱛᱮᱦᱮᱧ ᱡᱟᱦᱟᱸ ᱞᱮᱠᱟ ᱱᱚᱣᱟ ᱵᱤᱥᱩᱭ ᱡᱟᱭᱜᱟ ᱨᱮᱵᱚᱱ ᱧᱮᱞᱮᱫ ᱵᱚᱱᱟ, ᱵᱤᱥᱩᱭ ᱡᱟᱭᱜᱟ ᱨᱮ ᱡᱟᱦᱟᱸ ᱞᱮᱠᱟ ᱛᱮᱦᱮᱧ ᱰᱤᱥᱴᱨᱤᱵᱤᱭᱩᱥᱚᱱ ᱨᱮᱱᱟᱜ ᱠᱟᱹᱢᱤ, ᱟᱭᱢᱟ ᱦᱚᱲ ᱠᱚ ᱞᱟᱹᱭᱮᱫᱼᱟ ᱛᱮᱦᱮᱧ ᱯᱮᱥᱟ ᱠᱩᱢᱩᱴ ᱱᱩᱱᱟᱹᱝ ᱛᱟᱭᱚᱢ ᱛᱮ ᱪᱮᱫᱟᱜ ᱦᱮᱡ ᱟᱠᱟᱱᱟ, ᱪᱮᱫ ᱞᱮᱠᱟ ᱵᱤᱱ ᱢᱮᱱᱟ? ᱛᱮᱦᱮᱧ ᱱᱚᱣᱟ ᱞᱤᱧ ᱢᱮᱱᱟ ᱡᱮ ᱯᱮᱥᱟ ᱠᱚᱢᱤᱴᱤ ᱛᱮᱦᱮᱧ ᱚᱠᱚᱭ ᱮᱴᱟᱜ ᱜᱟᱶᱛᱟ ᱠᱚ ᱵᱟ ᱮᱴᱟᱜ ᱥᱚᱝᱜᱚᱴᱷᱚᱱ ᱠᱚ ᱡᱮᱛᱮ ᱠᱚ ᱮᱢ ᱟᱠᱟᱫᱼᱟ, ᱚᱱᱟ ᱫᱚ ᱟᱹᱰᱤ ᱟᱞᱮ ᱠᱩᱢᱩᱴ ᱯᱟᱦᱴᱟ ᱠᱷᱚᱱ ᱞᱮ ᱥᱟᱨᱦᱟᱣᱮᱫ ᱠᱚᱣᱟ᱾ ᱛᱮᱦᱮᱧ ᱡᱟᱦᱟᱸ ᱵᱚᱱ ᱢᱮᱱᱮᱫᱼᱟ ᱡᱮ ᱛᱮᱦᱮᱧ ᱚᱱᱮ ᱯᱮᱥᱟ ᱠᱩᱢᱩᱴ ᱪᱮᱫᱟᱜ ᱛᱟᱭᱚᱢ ᱛᱮ ᱦᱮᱡ ᱟᱠᱟᱱᱟᱭ, ᱛᱮᱦᱮᱧ ᱡᱚ ᱚᱠᱟ ᱦᱤᱞᱳᱜ ᱵᱤᱥᱚᱭ ᱵᱟᱡᱟᱨ ᱵᱚᱱᱫ ᱞᱮᱱᱟ, ᱤᱱᱟᱹ ᱦᱤᱞᱳᱜ ᱫᱚ ᱵᱷᱚᱸᱡᱽᱠᱩᱞ ᱯᱚᱱᱰᱩᱨᱟᱢ ᱦᱮᱢᱵᱨᱚᱢ ᱛᱤᱠᱤᱱ ᱚᱱᱟ ᱡᱚ ᱥᱚᱲᱚᱠ ᱵᱚᱱᱫ ᱨᱮ ᱟᱨ ᱵᱟᱝ ᱵᱟᱡᱟᱨ ᱵᱚᱱᱫ ᱨᱮ ᱜᱚᱲᱚ ᱠᱤᱱ ᱦᱮᱡ ᱞᱮᱱᱟ᱾ ᱛᱚ ᱤᱱᱟᱹ ᱦᱤᱞᱳᱜ ᱠᱷᱚᱱ ᱜᱚᱲᱚ ᱨᱮᱜᱮ ᱢᱮᱱᱟᱜ ᱵᱚᱱᱟ ᱛᱮᱦᱮᱧ ᱫᱷᱟᱹᱵᱤᱡ ᱛᱮ᱾ ᱡᱮ ᱱᱚᱣᱟ ᱦᱩᱭᱩᱜ ᱠᱟᱱᱟ, ᱛᱮᱦᱮᱧ ᱚᱠᱟ ᱟᱹᱛᱩ ᱨᱮ ᱚᱠᱟ ᱞᱮᱠᱟᱱ ᱟᱸᱡᱚᱢᱮᱫᱼᱟ ᱞᱮ ᱡᱮ ᱟᱹᱨᱟᱹᱭ ᱠᱚᱫᱚ ᱟᱹᱰᱤ ᱮᱴᱟᱜ ᱞᱮᱠᱟᱱ ᱢᱤᱫᱴᱟᱝ ᱥᱚᱨᱵᱷᱮ ᱠᱚ ᱪᱟᱹᱞᱩ ᱟᱠᱟᱫ, ᱡᱟᱦᱟᱸ ᱠᱤ ᱚᱠᱚᱭ ᱫᱚ ᱚᱱᱟᱵᱟᱫᱤ ᱨᱮ ᱢᱮᱱᱟᱭᱟ, ᱚᱠᱚᱭ ᱫᱚ ᱟᱵᱟᱫᱤ ᱨᱮ ᱢᱮᱱᱟᱭᱟ, ᱚᱠᱚᱭ ᱴᱤᱠᱚᱴ ᱨᱮ ᱢᱮᱱᱟᱭᱟ᱾ ᱛᱮᱦᱮᱧ ᱟᱵᱚ ᱢᱚᱭᱩᱨᱵᱷᱚᱸᱡᱽ ᱨᱤᱱᱤᱡ ᱮᱢᱯᱤ ᱱᱚᱵᱚᱪᱚᱨᱚᱬ ᱢᱟᱹᱡᱷᱤ ᱛᱮᱦᱮᱧ ᱵᱟᱵᱚᱱ ᱜᱷᱟᱴᱤ ᱵᱟᱠᱷᱨᱟ ᱛᱮ, ᱛᱮᱦᱮᱧ ᱵᱨᱟᱦᱢᱚᱬ ᱥᱚᱢᱟᱡᱽ ᱵᱟᱠᱷᱨᱟ ᱛᱮ ᱢᱤᱫᱴᱟᱝ ᱚᱲᱟᱜ ᱮ ᱮᱢ ᱠᱮᱜᱼᱟ, ᱢᱤᱫᱴᱟᱝ ᱢᱟᱱᱮ 50 ᱠᱳᱴᱤ ᱨᱮᱱᱟᱜ ᱚᱲᱟᱜ ᱮ ᱮᱢ ᱟᱠᱟᱫᱼᱟ᱾ ᱛᱮᱦᱮᱧ ᱚᱱᱟ ᱵᱟᱵᱚᱫ ᱛᱮ ᱡᱩᱫᱤ ᱦᱤᱥᱟᱹᱵ ᱵᱚᱱ ᱠᱚᱭᱟ, ᱢᱮᱱᱠᱷᱟᱱ ᱫᱚ ᱟᱹᱫᱤᱵᱟᱹᱥᱤ ᱱᱚᱣᱟ ᱟᱢ ᱵᱤᱯᱚᱨᱡᱚᱭ ᱨᱮ ᱛᱤᱱᱟᱹᱝ, ᱟᱨᱮᱞ ᱵᱤᱯᱚᱨᱡᱚᱭ ᱨᱮ ᱛᱤᱱᱟᱹᱝ ᱴᱟᱠᱟ ᱮᱢ ᱟᱠᱟᱫ ᱠᱚᱣᱟ? ᱜᱚᱢᱠᱮ, ᱛᱮᱦᱮᱧ ᱱᱚᱣᱟ ᱠᱩᱠᱞᱤ ᱦᱚᱸ ᱱᱚᱣᱟ ᱦᱮᱡ ᱜᱚᱫᱚᱜᱼᱟ, ᱛᱮᱦᱮᱧ ᱡᱟᱦᱟᱸᱭ ᱮᱢᱯᱤ ᱢᱮᱱᱟᱭᱟ, ᱢᱮᱱᱫᱚ ᱱᱚᱵᱚᱪᱚᱨᱚᱬ ᱢᱟᱹᱡᱷᱤ, ᱛᱮᱦᱮᱧ ᱟᱨᱮᱞ ᱨᱮᱱᱟᱜ ᱡᱟᱦᱟᱸ ᱠᱷᱚᱭ ᱠᱷᱚᱛᱤ ᱦᱩᱭ ᱟᱠᱟᱱᱟ, ᱵᱟᱠᱷᱟᱱ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱠᱚ ᱫᱩᱠ ᱞᱮᱱᱟ, ᱫᱩᱠ ᱢᱩᱦᱤᱢ ᱨᱮ ᱡᱟᱦᱟᱸ ᱠᱚ ᱛᱟᱦᱮᱸ ᱠᱟᱱᱟ, ᱱᱩᱠᱩ ᱴᱷᱮᱱ ᱧᱮᱞ ᱦᱚᱸ ᱵᱟᱭ ᱦᱮᱡ ᱟᱠᱟᱱᱟ᱾ ᱡᱩᱫᱤ ᱱᱚᱣᱟ ᱡᱟᱭᱜᱟ ᱨᱮ ᱡᱩᱫᱤ ᱮᱴᱟᱜ ᱜᱟᱛᱟᱠ ᱦᱚᱲ ᱠᱚᱠᱚ ᱛᱟᱦᱮᱸ ᱠᱚᱜᱼᱟ, ᱡᱩᱫᱤ ᱢᱤᱫ ᱴᱚᱞᱟ ᱦᱚᱸᱠᱚ ᱛᱟᱦᱮᱸ ᱠᱚᱜᱼᱟ, ᱮᱱᱠᱷᱟᱱ ᱛᱮᱦᱮᱧ ᱥᱤᱮᱢ ᱠᱚ ᱡᱟᱦᱟᱸ ᱛᱤᱱᱟᱹᱜ ᱢᱮᱱᱟᱜ ᱠᱚᱣᱟ, ᱵᱟᱠᱷᱟᱱ ᱯᱤᱮᱢ ᱠᱚ, ᱱᱩᱠᱩ ᱠᱚ ᱦᱮᱡ ᱠᱚᱜᱼᱟ ᱪᱮ ᱵᱟᱝ? ᱪᱮᱫ ᱞᱮᱠᱟ ᱵᱤᱱ ᱩᱭᱦᱟᱹᱨᱟ? ᱛᱮᱦᱮᱧ ᱠᱚ ᱦᱮᱡ ᱠᱚᱜᱼᱟ᱾ ᱚᱱᱮᱧ ᱢᱮᱱ ᱠᱮᱫ, ᱵᱨᱟᱦᱢᱚᱬ ᱥᱚᱢᱟᱡᱽ ᱵᱟᱠᱷᱨᱟ ᱠᱤ ᱟᱨ ᱮᱴᱟᱜ ᱥᱚᱢᱟᱡᱽ ᱵᱟᱠᱷᱨᱟ ᱫᱚ ᱱᱚᱵᱚᱪᱚᱨᱚᱬ ᱢᱟᱹᱡᱷᱤ ᱮᱢᱯᱤ ᱚᱠᱚᱭ, ᱩᱱᱤ ᱫᱚ ᱛᱮᱦᱮᱧ ᱮ ᱪᱤᱱᱛᱟᱹᱭᱮᱫᱼᱟ ᱩᱱᱠᱩ ᱵᱟᱠᱷᱨᱟ ᱛᱮ᱾ ᱢᱮᱱᱠᱷᱟᱱ ᱛᱮᱦᱮᱧ ᱡᱮ ᱱᱩᱱᱟᱹᱜ ᱢᱟᱱᱮ 17 ᱜᱚᱴᱟᱝ ᱟᱹᱛᱩ ᱟᱹᱫᱤᱵᱟᱹᱥᱤ ᱴᱷᱮᱱ ᱠᱷᱚᱱ ᱱᱚᱣᱟ ᱢᱚᱭᱩᱨᱵᱷᱚᱸᱡᱽ ᱵᱟᱹᱥᱤ ᱠᱟᱱᱟ ᱠᱚ ᱡᱟᱦᱟᱸ, ᱩᱱᱠᱩ ᱛᱮᱦᱮᱧ ᱱᱚᱣᱟ ᱵᱤᱯᱚᱨᱡᱚᱭ, ᱟᱨᱮᱞ ᱵᱤᱯᱚᱨᱡᱚᱭ ᱨᱮ ᱵᱟ ᱟᱨᱮᱞ ᱫᱟᱜ ᱨᱮ ᱛᱮᱦᱮᱧ ᱠᱚ ᱠᱷᱚᱭ ᱠᱷᱚᱛᱤ ᱟᱠᱟᱱᱟ, ᱩᱱᱠᱩ ᱧᱮᱧᱮᱞ ᱫᱷᱟᱹᱵᱤᱡ ᱛᱮ ᱛᱮᱦᱮᱧ ᱵᱟᱭ ᱦᱮᱡ ᱟᱠᱟᱱᱟ᱾ ᱚᱱᱟᱜᱮ ᱱᱚᱵᱚᱪᱚᱨᱚᱬ ᱢᱟᱹᱡᱷᱤ ᱫᱩᱥᱨᱟᱹ ᱞᱮᱠᱟᱛᱤᱧ ᱠᱩᱞᱤᱭᱮ ᱠᱟᱱᱟ, ᱛᱮᱦᱮᱧ ᱟᱢ ᱫᱚ ᱚᱠᱚᱭ ᱤᱫᱤ ᱠᱟᱛᱮ ᱛᱮᱦᱮᱧ ᱮᱢ ᱮᱢᱯᱤ ᱟᱠᱟᱱᱟ? ᱟᱜᱟᱢ ᱫᱤᱱ ᱨᱮ ᱟᱢ ᱫᱚ ᱮᱢᱯᱤ ᱜᱮᱥᱮᱢ ᱮᱢᱯᱤ ᱟᱠᱟᱱᱟ, ᱢᱮᱱᱠᱷᱟᱱ ᱱᱚᱣᱟ ᱨᱮᱱᱟᱜ ᱡᱚᱵᱟᱵ ᱞᱮ ᱮᱢᱟᱢ ᱞᱟᱹᱜᱤᱫ ᱟᱢ ᱫᱚ᱾ ᱮᱱᱠᱷᱟᱱ ᱛᱟᱺᱜᱤ ᱢᱮ᱾ ᱜᱚᱝᱠᱮ, ᱱᱚᱝᱠᱟ ᱡᱟᱦᱟᱸ ᱛᱤᱱᱟᱹᱜ ᱜᱮ ᱡᱟᱦᱮᱨ ᱠᱚ ᱧᱮᱞᱚᱜ ᱠᱟᱱᱟ, ᱵᱟᱠᱷᱟᱱ ᱡᱟᱦᱟᱸ ᱛᱤᱱᱟᱹᱜ ᱫᱟᱨᱮ ᱠᱚ ᱧᱮᱞ ᱟᱠᱟᱱᱟ ᱱᱚᱣᱟ ᱮᱨᱤᱭᱟ ᱨᱮ, ᱡᱚᱛᱚ ᱫᱟᱨᱮ ᱢᱟᱱᱮ ᱨᱚᱦᱚᱲ ᱪᱟᱵᱟ ᱟᱠᱟᱱ ᱞᱮᱠᱟ, ᱯᱩᱨᱟᱹ ᱚᱱᱟ ᱨᱚᱦᱚᱲ ᱟᱠᱟᱱ ᱫᱟᱨᱮ ᱞᱮᱠᱟ ᱯᱩᱨᱟᱹ ᱥᱟᱠᱟᱢ ᱜᱮ ᱵᱟᱹᱱᱩᱜ ᱟᱠᱟᱫᱟ᱾ ᱛᱮᱦᱮᱧ ᱡᱟᱦᱮᱨ ᱩᱛᱱᱟᱹᱣ ᱞᱟᱹᱜᱤᱫ ᱛᱮ ᱪᱮᱫ ᱞᱮᱠᱟᱱᱟᱜ ᱠᱟᱹᱢᱤ ᱦᱚᱨᱟᱭ ᱥᱟᱵᱟ, ᱪᱮ ᱥᱟᱵᱟᱭ ᱪᱮ ᱵᱟᱝᱟ, ᱪᱮᱫ ᱞᱮᱠᱟ ᱵᱤᱱ ᱩᱭᱦᱟᱹᱨᱮᱜᱼᱟ? ᱟᱹᱫᱤᱵᱟᱹᱥᱤᱭᱟᱜ ᱡᱟᱦᱟᱸ ᱢᱮᱱᱟᱜ ᱫᱷᱚᱨᱚᱢ ᱜᱟᱲ, ᱟᱡ ᱱᱤᱡᱮ ᱦᱚᱸ ᱟᱹᱫᱤᱵᱟᱹᱥᱤ ᱠᱟᱱᱟᱭ, ᱢᱮᱱᱫᱚ ᱥᱟᱱᱛᱟᱲ ᱠᱟᱱᱟᱭ, ᱛᱮᱦᱮᱧ ᱟᱡᱟᱜ ᱱᱤᱡᱮᱨ ᱫᱷᱚᱨᱚᱢ ᱜᱟᱲ ᱵᱟᱠᱷᱨᱟᱭ ᱩᱭᱦᱟᱹᱨ ᱟᱠᱟᱫ᱾ ᱛᱮᱦᱮᱧ ᱜᱚᱴᱟ ᱟᱹᱛᱩ ᱨᱮᱜᱮ ᱢᱮᱱᱟᱜᱼᱟ, ᱡᱟᱦᱮᱨ ᱫᱷᱚᱨᱚᱢ ᱜᱟᱲ ᱢᱮᱱᱟᱜᱼᱟ᱾ ᱛᱮᱦᱮᱧ ᱚᱱᱟ ᱫᱷᱚᱨᱚᱢ ᱜᱟᱲ ᱩᱛᱱᱟᱹᱣ ᱞᱟᱹᱜᱤᱫ ᱵᱟ ᱚᱱᱟ ᱫᱷᱚᱨᱚᱢ ᱜᱟᱲ ᱡᱟᱦᱮᱨ ᱢᱟᱱᱮ ᱯᱟᱴᱟ ᱞᱟᱹᱜᱤᱫ ᱛᱮ ᱱᱤᱛ ᱫᱷᱟᱹᱵᱤᱡ ᱛᱮ ᱨᱮᱦᱚᱸ ᱟᱡ ᱚᱠᱟ ᱟᱹᱫᱤᱵᱟᱹᱥᱤ ᱦᱚᱲᱮ ᱮᱢ ᱟᱠᱟᱫ ᱠᱚᱣᱟ ᱥᱮ ᱚᱱᱟ ᱵᱟᱠᱷᱨᱟ ᱛᱮ ᱪᱮᱫ ᱢᱟᱱᱮ ᱯᱨᱚᱥᱛᱟᱵ ᱮ ᱟᱹᱜᱩ ᱟᱠᱟᱫᱼᱟ, ᱛᱮᱦᱮᱧ ᱫᱷᱟᱹᱵᱤᱡ ᱛᱮ ᱵᱟᱹᱪᱩᱜ ᱟᱱᱟ᱾ ᱚᱱᱟ ᱠᱷᱟᱹᱛᱤᱨ ᱛᱮ ᱱᱚᱵᱚᱪᱚᱨᱚᱱ ᱢᱟᱹᱡᱷᱤ ᱟᱨ ᱢᱤᱫ ᱡᱚᱠᱷᱟ ᱛᱮᱦᱮᱧ ᱱᱚᱣᱟ ᱵᱤᱯᱚᱨᱡᱚᱭ ᱛᱟᱞᱟᱨᱮ ᱟᱢᱤᱧ ᱣᱟᱨᱱᱤᱝ ᱮᱫ ᱢᱮᱭᱟ ᱡᱮ ᱟᱹᱫᱤᱵᱟᱹᱥᱤᱭᱟᱜ ᱚᱠᱟ ᱟᱠᱚᱣᱟᱜ ᱚᱫᱷᱤᱠᱟᱨ ᱢᱮᱱᱟᱜᱼᱟ, ᱚᱱᱟ ᱫᱚ ᱮᱢ ᱠᱟᱜ ᱛᱟᱠᱚ ᱢᱮ, ᱟᱨ ᱵᱟᱝᱠᱷᱟᱱ ᱟᱜᱟᱢ ᱫᱤᱱ ᱨᱮ ᱟᱢ ᱫᱚ ᱱᱚᱰᱮ ᱱᱚᱣᱟ ᱥᱟᱱᱛᱟᱲ ᱥᱚᱢᱟᱡᱽ ᱫᱚ ᱵᱟᱭ ᱟᱹᱭᱠᱟᱹᱣ ᱢᱮᱭᱟ᱾ ᱡᱚᱦᱟᱨ ᱜᱮ᱾ ᱟᱹᱞᱤᱧᱟᱜ ᱩᱯᱨᱩᱢ ᱫᱚ ᱨᱚᱵᱤᱱᱫᱨᱚᱱᱟᱛᱷ ᱴᱩᱰᱩ, ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ ᱩᱫᱽᱲᱟ ᱵᱞᱚᱠ ᱥᱚᱵᱷᱟᱯᱚᱛᱤ ᱠᱟᱱᱟᱞᱤᱧ᱾ ᱜᱚᱝᱠᱮ, ᱛᱮᱦᱮᱧ ᱡᱟᱦᱟᱸ ᱞᱮᱠᱟ ᱵᱚᱱ ᱧᱮᱞᱮᱫ ᱠᱚᱣᱟ, ᱢᱤᱫ ᱵᱟᱨ ᱦᱚᱲᱟᱜ ᱯᱨᱚᱛᱤᱠᱨᱤᱭᱟ ᱵᱚᱱ ᱟᱸᱡᱚᱢᱮᱫ ᱛᱟᱦᱮᱸᱫ, ᱩᱱᱠᱩ ᱪᱮᱫ ᱦᱚᱸ ᱵᱟᱝ ᱠᱚ ᱧᱟᱢ ᱟᱠᱟᱫᱼᱟ᱾ ᱦᱮᱸ, ᱱᱤᱥᱪᱤᱛ ᱵᱷᱟᱵᱽ ᱨᱮ᱾ ᱮᱱᱠᱷᱟᱱ ᱱᱚᱣᱟ ᱨᱮᱱᱟᱜ ᱥᱴᱮᱯ ᱟᱯᱮ ᱪᱮᱫ ᱞᱮᱠᱟ ᱯᱮ ᱞᱟᱦᱟᱭᱮᱫᱼᱟ? ᱱᱤᱥᱪᱤᱛ ᱵᱷᱟᱵᱽ ᱨᱮ᱾ ᱛᱚ, ᱛᱮᱦᱮᱧ ᱟᱞᱮ ᱟᱸᱡᱚᱢ ᱠᱟᱛᱮ ᱞᱮ ᱥᱮᱴᱮᱨ ᱠᱟᱱᱟ, ᱱᱚᱣᱟ ᱫᱚ ᱱᱟᱦᱟᱜ ᱵᱚᱱ ᱢᱮᱛᱟᱜ ᱠᱟᱱᱟ ᱵᱤᱥᱚᱭ ᱵᱞᱚᱠ, ᱠᱷᱚᱲᱚᱢᱵᱮᱲᱟ ᱯᱚᱧᱪᱟᱭᱮᱛ ᱯᱟᱪᱮ᱾ ᱛᱚ, ᱱᱚᱣᱟ ᱟᱹᱛᱩ ᱫᱤᱥᱚᱢ ᱫᱚ ᱱᱟᱦᱟᱜ ᱨᱟᱡᱟᱵᱟᱥᱟ ᱵᱤ ᱢᱮᱱᱛᱮ ᱵᱚᱱ ᱢᱮᱛᱟᱜ ᱠᱟᱱᱟ᱾ ᱛᱚ, ᱛᱮᱦᱮᱧ ᱱᱚᱣᱟ ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ ᱵᱷᱚᱸᱡᱽᱠᱩᱞ ᱯᱟᱺᱰᱩᱨᱟᱢ ᱦᱮᱢᱵᱨᱚᱢ ᱛᱤᱠᱤᱱᱟᱜ ᱟᱹᱭᱩᱨ ᱩᱫᱩᱜ ᱛᱮ ᱛᱮᱦᱮᱧ ᱟᱞᱮ ᱥᱟᱱᱟᱢ ᱜᱨᱟᱢ ᱥᱚᱵᱷᱟ ᱨᱤᱱ ᱠᱳᱚᱨᱰᱤᱱᱮᱴᱚᱨ ᱠᱚ ᱛᱮᱦᱮᱧ ᱞᱮ ᱥᱮᱴᱮᱨ ᱟᱠᱟᱱᱟ ᱱᱚᱣᱟ ᱴᱚᱞᱟ ᱨᱮᱭᱟᱜ ᱡᱟᱦᱟᱸ ᱞᱮᱠᱟ ᱠᱟᱲᱟ ᱵᱟᱹᱭᱥᱟᱹᱠᱷᱤ ᱤᱫᱤ ᱠᱟᱛᱮ ᱠᱷᱚᱭ ᱠᱷᱚᱛᱤ ᱦᱩᱭ ᱞᱮᱱᱟ, ᱚᱱᱟ ᱞᱮᱠᱟ ᱤᱫᱤ ᱠᱟᱛᱮ ᱛᱮᱦᱮᱧ ᱱᱚᱰᱮ ᱞᱮ ᱥᱮᱴᱮᱨ ᱟᱠᱟᱱᱟ᱾ ᱟᱨ ᱛᱮᱦᱮᱧ ᱱᱚᱰᱮ ᱞᱮ ᱧᱮᱞ ᱛᱮᱫᱚ ᱱᱩᱠᱩ ᱚᱲᱟᱜ ᱫᱩᱣᱟᱹᱨ ᱡᱟᱦᱟᱸ ᱞᱮᱠᱟ ᱫᱚ ᱰᱤᱱᱟᱢᱟᱭᱤᱴ ᱠᱷᱚᱱ ᱦᱚᱸ, ᱵᱤᱥᱯᱷᱳᱨᱚᱱ ᱠᱷᱚᱱ ᱦᱚᱸ ᱵᱷᱮᱜᱟᱨ ᱜᱮᱭᱟ᱾ ᱛᱚ ᱟᱠᱚ ᱛᱮᱦᱮᱧ ᱚᱠᱟ ᱫᱟᱨᱮ ᱵᱩᱴᱟᱹ, ᱫᱟᱨᱮ ᱩᱢᱩᱞ, ᱛᱮᱦᱮᱧ ᱚᱠᱟ ᱨᱮᱠᱚ ᱡᱟᱨᱢᱟᱜ ᱛᱟᱨᱢᱟᱜᱚᱜ ᱠᱟᱱᱟ, ᱛᱚ ᱢᱮᱱᱠᱷᱟᱱ ᱟᱹᱰᱤ ᱫᱩᱠ ᱜᱮ ᱵᱩᱡᱷᱟᱹᱜ ᱠᱟᱱᱟ᱾ ᱛᱚ ᱢᱮᱱᱠᱷᱟᱱ ᱛᱮᱦᱮᱧ ᱢᱚᱭᱩᱨᱵᱷᱚᱸᱡᱽ ᱮᱢᱯᱤ ᱵᱚᱱ ᱢᱮᱛᱟᱭᱟ ᱱᱚᱵᱚᱪᱚᱨᱚᱱ ᱢᱟᱹᱡᱷᱤ, ᱠᱤᱵᱟ ᱱᱚᱣᱟ ᱵᱞᱚᱠ ᱨᱮ ᱡᱟᱦᱟᱸ ᱞᱮᱠᱟᱱ ᱥᱚᱨᱠᱟᱨᱤ ᱠᱚᱨᱢᱚᱪᱟᱨᱤ ᱢᱮᱱᱟᱜ ᱠᱚᱣᱟ, ᱱᱤᱛ ᱫᱷᱟᱹᱵᱤᱡ ᱛᱮ ᱱᱩᱠᱩᱣᱟᱜ ᱚᱠᱟ ᱦᱚᱸ ᱢᱤᱫ ᱢᱮᱫ ᱞᱩᱛᱩᱨ ᱵᱟᱠᱚ ᱤᱫᱤ ᱟᱠᱟᱫᱼᱟ᱾ ᱛᱚ ᱛᱮᱦᱮᱧ ᱱᱩᱭ ᱠᱚᱢᱤᱴᱤ ᱥᱮᱴᱮᱨ ᱠᱟᱛᱮ ᱧᱮᱞ ᱵᱟᱲᱟ ᱠᱮᱜᱼᱟ ᱡᱮ ᱱᱚᱰᱮᱱᱟᱜ ᱯᱚᱨᱤᱥᱛᱷᱤᱛᱤ ᱟᱹᱰᱤ ᱡᱚᱴᱤᱞ ᱜᱮᱭᱟ᱾ ᱚᱱᱟ ᱞᱮᱠᱟ ᱤᱫᱤ ᱠᱟᱛᱮ ᱛᱮᱦᱮᱧ ᱱᱩᱭ ᱠᱚᱢᱤᱴᱤ ᱯᱟᱦᱴᱟ ᱠᱷᱚᱱ ᱡᱟᱦᱟᱸ ᱞᱮᱠᱟ ᱥᱟᱯᱲᱟᱣ ᱠᱟᱛᱮ ᱦᱮᱡ ᱟᱠᱟᱱᱟ, ᱪᱟᱣᱞᱮ, ᱫᱟᱹᱞ, ᱟᱹᱞᱩ, ᱵᱩᱞᱩᱝ, ᱚᱱᱟ ᱞᱮᱠᱟ ᱠᱤᱪᱷᱤ ᱜᱟᱱ ᱟᱡᱟᱜ ᱥᱟᱯᱲᱟᱣ ᱤᱫᱤ ᱠᱟᱛᱮ ᱦᱮᱡ ᱠᱟᱛᱮ ᱱᱩᱠᱩ ᱠᱚ ᱦᱚᱛᱮ ᱴᱷᱮᱱ ᱥᱮᱴᱮᱨ ᱠᱟᱛᱮ ᱛᱮᱦᱮᱧ ᱱᱚᱝᱠᱟ ᱥᱩᱠ ᱫᱩᱠ ᱨᱮ ᱥᱟᱢᱤᱞ ᱠᱟᱛᱮ ᱛᱮᱦᱮᱧ ᱡᱚᱛᱚ ᱦᱚᱲᱮ ᱦᱟᱹᱴᱤᱧ ᱟᱠᱟᱫ ᱠᱚᱣᱟ ᱱᱚᱣᱟ ᱴᱚᱞᱟ ᱨᱮ᱾ ᱠᱤᱱᱛᱩ ᱢᱮᱱᱠᱷᱟᱱ ᱱᱤᱛ ᱫᱷᱟᱹᱵᱤᱡ ᱛᱮ ᱛᱤᱨᱮᱞᱮ ᱠᱩᱞᱤᱭᱮᱫ ᱠᱚᱣᱟ ᱱᱩᱠᱩ ᱴᱚᱞᱟ ᱦᱚᱲ ᱡᱮ ᱯᱨᱚᱥᱟᱥᱚᱱ ᱚᱠᱚᱭ ᱥᱮᱴᱮᱨ ᱞᱮᱱᱟ ᱥᱮ ᱮᱢᱮᱞᱮ ᱮᱢᱯᱤ ᱚᱠᱚᱭ ᱥᱮᱴᱮᱨ ᱞᱮᱱᱟ, ᱱᱤᱛ ᱫᱷᱟᱹᱵᱤᱡ ᱛᱮ ᱚᱠᱚᱭ ᱦᱚᱸ ᱵᱟᱹᱪᱩᱜ ᱠᱚᱣᱟ᱾ ᱢᱮᱱᱠᱷᱟᱱ ᱵᱷᱳᱴ ᱠᱩᱢᱵᱽᱲᱩ ᱫᱚ ᱴᱚᱞᱟ ᱴᱚᱞᱟ ᱠᱚ ᱫᱟᱬᱟᱱ ᱠᱟᱱ ᱛᱟᱦᱮᱸᱫ, ᱫᱩᱣᱟᱹᱨ ᱫᱩᱣᱟᱹᱨ ᱠᱚ ᱫᱟᱬᱟᱱ ᱛᱟᱦᱮᱸᱫ, ᱟᱨ ᱩᱱᱠᱩ ᱠᱩᱢᱵᱽᱲᱩ ᱫᱚ ᱛᱮᱦᱮᱧ ᱫᱚᱠᱚ ᱚᱠᱟᱭᱮᱱᱟ? ᱛᱮᱦᱮᱧ ᱱᱩᱠᱩ ᱫᱩᱠ ᱫᱚᱨᱭᱟ ᱨᱮᱠᱚ ᱟᱹᱛᱩᱜ ᱠᱟᱱᱟ, ᱟᱨᱮᱞ ᱨᱤᱢᱤᱞ ᱛᱮᱠᱚ ᱟᱹᱛᱩᱜ ᱠᱟᱱᱟ, ᱚᱲᱟᱜ ᱫᱩᱣᱟᱹᱨ ᱠᱚ ᱨᱟᱹᱯᱩᱫ ᱟᱠᱟᱱ ᱛᱟᱠᱚᱣᱟ᱾ ᱟᱨ ᱩᱱᱠᱩ ᱠᱩᱢᱵᱽᱲᱩ ᱱᱮᱛᱟ ᱢᱚᱱᱛᱨᱤ ᱫᱚᱠᱚ ᱚᱠᱟᱭᱮᱱᱟ? ᱩᱱᱠᱩ ᱫᱚᱠᱚ ᱚᱠᱟᱭᱮᱱᱟ? ᱛᱮᱦᱮᱧ ᱱᱚᱰᱮ ᱠᱩᱠᱞᱤ ᱞᱮ ᱫᱚᱦᱚᱭᱟ, ᱢᱮᱱᱠᱷᱟᱱ ᱱᱩᱠᱩ ᱫᱚᱠᱚ ᱚᱠᱟᱭᱮᱱᱟ? ᱥᱮ ᱯᱨᱚᱥᱟᱥᱚᱱ ᱚᱠᱟᱭᱮᱱᱟ? ᱱᱚᱝᱠᱟ ᱫᱚ ᱫᱤᱱ ᱫᱚ ᱛᱤᱱᱟᱹᱝ ᱫᱤᱱ ᱯᱮ ᱮᱢ ᱫᱟᱲᱮᱭᱟᱠᱚᱣᱟ? ᱥᱮ ᱥᱚᱨᱠᱟᱨ ᱡᱩᱫᱤ ᱱᱚᱣᱟ ᱢᱮᱫ ᱞᱩᱛᱩᱨ ᱵᱟᱭ, ᱥᱚᱨᱠᱟᱨ ᱡᱩᱫᱤ ᱵᱟᱝ ᱯᱮ ᱦᱤᱞᱟᱹᱣ ᱫᱟᱲᱮᱭᱟᱭᱟ, ᱮᱱᱠᱷᱟᱱ ᱱᱚᱣᱟ ᱨᱮ ᱟᱱᱟᱴ ᱦᱚᱸ ᱟᱹᱰᱤ ᱵᱤᱥᱛᱤ ᱧᱮᱞᱚᱜᱼᱟ᱾ ᱥᱚᱨᱠᱟᱨ ᱢᱟ ᱟᱵᱚ ᱵᱚᱱ ᱵᱮᱱᱟᱣ ᱠᱟᱜ, ᱢᱮᱱᱠᱷᱟᱱ ᱟᱡ ᱛᱮᱫᱚ ᱵᱟᱭ ᱥᱚᱨᱠᱟᱨ ᱟᱠᱟᱱᱟ᱾ ᱠᱤᱱᱛᱩ ᱛᱮᱦᱮᱧ ᱡᱚᱱᱚᱛᱟ ᱯᱚᱨᱤᱥᱛᱷᱤᱛᱤ ᱧᱮᱞ ᱠᱟᱛᱮ ᱛᱮᱦᱮᱧ ᱱᱩᱭ ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ ᱫᱟᱹᱲ ᱥᱩᱨ ᱟᱠᱟᱱᱟ ᱱᱚᱰᱮ᱾ ᱦᱩᱭ ᱫᱟᱲᱮᱭᱟᱜᱼᱟ ᱢᱟᱥᱮ, ᱦᱩᱭ ᱫᱟᱲᱮᱭᱟᱜᱼᱟ 15 ᱫᱤᱱ, ᱦᱩᱭ ᱫᱟᱲᱮᱭᱟᱜᱼᱟ 6 ᱢᱟᱥ᱾ ᱞᱟᱡ ᱠᱷᱚᱱ ᱠᱚᱴᱟᱣ ᱠᱟᱛᱮ ᱱᱩᱠᱩ ᱫᱚᱞᱮ ᱮᱢᱟ ᱠᱚ ᱜᱮᱭᱟ᱾ ᱡᱮᱦᱮᱛᱩ ᱟᱞᱮᱨᱮᱱ ᱵᱚᱭᱦᱟ ᱜᱮ ᱱᱚᱰᱮ ᱫᱩᱠ ᱫᱚᱨᱭᱟ ᱨᱮᱠᱚ ᱟᱹᱛᱩᱜ ᱠᱟᱱᱟ, ᱱᱩᱭ ᱯᱨᱚᱥᱟᱥᱚᱱ ᱵᱟᱭ ᱢᱮᱫ ᱞᱩᱛᱩᱨᱟᱜ ᱠᱟᱱᱟ᱾ ᱢᱮᱱᱠᱷᱟᱱ ᱛᱮᱦᱮᱧ ᱡᱟᱹᱛᱤ ᱫᱷᱚᱨᱚᱢ ᱥᱟᱶᱛᱟ ᱞᱟᱹᱜᱤᱫ ᱫᱚ ᱱᱩᱭ ᱠᱚᱢᱤᱴᱤ ᱫᱚ ᱡᱚᱲᱟᱣ ᱨᱮ ᱛᱟᱦᱮᱱᱟ ᱟᱨ ᱜᱚᱲᱚ ᱨᱮᱜᱮ ᱛᱟᱦᱮᱱᱟ᱾ ᱱᱚᱣᱟ 20 ᱛᱟᱹᱨᱤᱠᱷ ᱨᱮ ᱡᱮ ᱟᱨᱮᱞ ᱫᱟᱜ ᱟᱠᱟᱱᱟ, ᱱᱚᱣᱟ 20 ᱠᱷᱚᱱ ᱟᱵᱚ ᱢᱟᱨᱪ 20 ᱨᱮ ᱡᱮ ᱟᱨᱮᱞ ᱫᱟᱜ ᱠᱮᱜᱼᱟᱭ, ᱢᱟᱨᱪ 20 ᱠᱷᱚᱱ 21/20 ᱫᱷᱟᱹᱨᱤᱡ ᱞᱮ ᱧᱮᱞᱮᱜᱼᱟ ᱠᱤ ᱱᱚᱰᱮ 19 ᱠᱳᱴᱤ ᱴᱟᱠᱟ ᱴᱷᱤᱠ ᱵᱷᱟᱵᱽ ᱨᱮ ᱟᱠᱚ ᱟᱹᱛᱩ ᱴᱚᱞᱟ ᱨᱮ ᱚᱲᱟᱜ ᱚᱲᱟᱜ ᱨᱮ ᱥᱮᱴᱮᱨᱚᱜ ᱠᱟᱱᱟ ᱥᱮ ᱵᱟᱝᱟ᱾ ᱟᱨ ᱡᱩᱫᱤ ᱮᱯᱨᱤᱞ 20 ᱛᱮ ᱡᱩᱫᱤ ᱩᱱᱤ 19 ᱠᱳᱴᱤ ᱴᱟᱠᱟ ᱴᱷᱤᱠ ᱵᱷᱟᱵᱽ ᱨᱮ ᱦᱟᱹᱴᱤᱧ ᱵᱟᱭ ᱜᱟᱱ ᱟᱠᱟᱜᱼᱟ, ᱛᱚ ᱯᱮᱥᱟ ᱠᱚᱢᱤᱴᱤ ᱫᱚ ᱟᱹᱰᱤ ᱡᱳᱨ ᱚᱸᱰᱮ ᱫᱚᱭ ᱛᱤᱸᱜᱩ ᱜᱟᱸᱰᱮᱜᱼᱟ ᱟᱨᱮ ᱵᱤᱨᱳᱫᱷᱟ᱾ ᱟᱨ ᱥᱚᱨᱠᱟᱨ ᱩᱱᱤ ᱴᱷᱤᱠ 19 ᱠᱳᱴᱤ ᱴᱟᱠᱟ ᱛᱮ ᱠᱩᱲᱟᱹᱜ ᱠᱟᱱᱟ ᱠᱚ ᱥᱮ ᱵᱟᱝᱟ ᱦᱚᱲ, ᱚᱱᱟ ᱟᱨ ᱢᱤᱫ ᱫᱷᱟᱣ ᱦᱤᱥᱟᱹᱵ ᱦᱚᱪᱚᱭᱮᱭᱟᱞᱮ᱾ ᱜᱚᱢᱠᱮ, ᱡᱟᱦᱟᱸ ᱞᱮᱠᱟ ᱥᱩᱨ ᱫᱤᱱ ᱨᱮᱵᱚᱱ ᱧᱮᱞ ᱞᱮᱜᱼᱟ, ᱥᱤᱮᱢ ᱟᱜ ᱜᱚᱥᱛᱚ ᱵᱚᱱ ᱧᱮᱞ ᱞᱮᱜᱼᱟ, ᱡᱟᱦᱟᱸ ᱞᱮᱠᱟ ᱢᱳᱦᱚᱱ ᱪᱚᱨᱚᱱ ᱢᱟᱹᱡᱷᱤ ᱛᱟᱦᱮᱸ ᱠᱟᱱᱟ, ᱡᱟᱦᱟᱸ ᱞᱮᱠᱟ ᱥᱮᱴᱮᱨ ᱞᱮᱱ ᱛᱟᱦᱮᱸᱱ ᱠᱤᱪᱤᱝ ᱛᱮ ᱢᱤᱫᱴᱟᱝ ᱢᱚᱱᱫᱤᱨ ᱩᱫᱽᱜᱷᱟᱴᱚᱱ ᱞᱟᱹᱜᱤᱫ ᱛᱮ ᱩᱱᱤ 50 ᱠᱳᱴᱤ ᱢᱤᱫᱴᱟᱝ ᱵᱟᱡᱮᱴ ᱮ ᱵᱮᱱᱟᱣ ᱞᱮᱫ ᱛᱟᱦᱮᱸᱱ ᱟᱨ ᱨᱟᱥᱴᱨᱚᱯᱚᱛᱤ ᱦᱮᱡ ᱠᱟᱛᱮ ᱩᱱᱤ 52 ᱠᱳᱴᱤ ᱨᱮᱱᱟᱜ, ᱢᱮᱱᱫᱚ 102 ᱠᱨᱳᱲ ᱨᱮᱱᱟᱜ ᱢᱤᱫᱴᱟᱝ ᱵᱟᱡᱮᱴ ᱠᱚ ᱵᱮᱱᱟᱣ ᱠᱮᱜᱼᱟ ᱢᱚᱱᱫᱤᱨ᱾ ᱮᱱᱠᱷᱟᱱ ᱟᱹᱫᱤᱵᱟᱹᱥᱤ ᱠᱚ ᱱᱩᱱᱟᱹᱝ ᱜᱚᱴᱟᱝ ᱠᱚ ᱱᱟᱥᱟᱣ ᱟᱠᱟᱱᱟ, ᱱᱩᱱᱟᱹᱝ ᱜᱟᱱ ᱠᱷᱚᱭ ᱠᱷᱚᱛᱤ ᱟᱠᱟᱱ ᱛᱟᱠᱚᱣᱟ, ᱪᱮᱫ 19 ᱠᱳᱴᱤ ᱛᱮᱠᱚ ᱦᱩᱭᱩᱜᱚᱜᱼᱟ? ᱟᱪᱪᱷᱟ, ᱢᱚᱱᱫᱤᱨ ᱠᱷᱚᱱ ᱦᱚᱸ ᱟᱹᱫᱤᱵᱟᱹᱥᱤᱭᱟᱜ ᱡᱟᱦᱟᱸ ᱫᱟᱢ ᱫᱚ ᱪᱮᱫ 19 ᱠᱳᱴᱤ ᱜᱮᱭᱟ? ᱚᱱᱟᱜᱮ ᱟᱵᱚ ᱫᱤᱥᱚᱢ ᱦᱚᱲ ᱵᱚᱱ ᱩᱭᱦᱟᱹᱨ ᱢᱟ, ᱫᱤᱥᱚᱢ ᱦᱚᱲ ᱵᱚᱱ ᱴᱷᱤᱠᱟᱹᱭ ᱢᱟ᱾ ᱚᱠᱟᱨᱮ 50 ᱠᱳᱴᱤ ᱛᱟᱦᱮᱸᱭᱮᱱᱟ, ᱚᱠᱟᱨᱮ 19 ᱠᱳᱴᱤ ᱛᱟᱦᱮᱸᱭᱮᱱᱟ᱾ ᱛᱚ ᱛᱮᱦᱮᱧ ᱟᱵᱚᱣᱟᱜ ᱚᱠᱟ ᱠᱚᱢᱡᱩᱨᱤ ᱛᱮ ᱟᱵᱚᱣᱟᱜ ᱨᱮᱴ ᱟᱨ ᱫᱟᱢ ᱠᱚᱢᱚᱜ ᱠᱟᱱᱟ, ᱚᱱᱟ ᱟᱵᱚ ᱴᱷᱤᱠᱟᱹ ᱫᱚᱨᱠᱟᱨ᱾ ᱟᱵᱚᱣᱟᱜ ᱫᱟᱢ ᱪᱮᱫᱟᱜ ᱟᱵᱚ ᱟᱹᱫᱤᱵᱟᱹᱥᱤᱭᱟᱜ ᱚᱲᱟᱜ ᱨᱟᱹᱯᱩᱫ ᱞᱮᱱᱠᱷᱟᱱ 19 ᱠᱳᱴᱤᱜ ᱠᱟᱱᱟ, ᱵᱟᱡᱮᱴ ᱵᱮᱱᱟᱜ ᱠᱟᱱᱟ, ᱟᱨ ᱢᱤᱫᱴᱟᱝ ᱢᱩᱱᱫᱽᱨᱤ ᱞᱟᱹᱜᱤᱫ ᱠᱷᱟᱱ 50 ᱠᱳᱴᱤ ᱴᱟᱠᱟ? ᱚᱱᱟ ᱫᱚ ᱟᱵᱚ ᱥᱟᱱᱟᱢ ᱟᱹᱫᱤᱵᱟᱹᱥᱤ ᱠᱚᱜᱮ ᱩᱭᱦᱟᱹᱨᱚᱜ ᱢᱟ ᱟᱨ ᱩᱭᱦᱟᱹᱨ ᱠᱟᱛᱮᱫ ᱵᱚᱱ ᱩᱭᱦᱟᱹᱨ ᱛᱤᱭᱳᱜ ᱢᱟ, ᱪᱮᱫᱟᱜ ᱟᱵᱚᱣᱟᱜ ᱫᱟᱢ ᱩᱱᱟᱹᱝ ᱠᱚᱢ? ᱪᱮᱫᱟᱜ? ᱪᱮᱫ ᱞᱟᱹᱜᱤᱫ? ᱠᱤ ᱛᱮᱦᱮᱧ ᱟᱵᱚ ᱚᱫᱷᱤᱠᱟᱨ, ᱟᱵᱚ ᱡᱚᱵ ᱛᱚᱠ ᱥᱚᱝᱵᱤᱫᱷᱟᱱ ᱨᱮᱱᱟᱜ ᱯᱚᱧᱪᱚᱢᱚ ᱚᱱᱩᱥᱩᱪᱤ 244(1) ᱮᱨᱤᱭᱟ ᱦᱤᱥᱟᱹᱵ ᱛᱮ ᱟᱵᱚᱣᱟᱜ ᱮᱨᱤᱭᱟ 13(3) ᱠᱚ ᱟᱨ ᱠᱷᱚ ᱟᱨ ᱵᱟᱝ ᱯᱮᱥᱟ ᱟᱭᱤᱱ ᱦᱤᱥᱟᱹᱵ ᱛᱮ ᱟᱵᱚᱣᱟᱜ ᱟᱹᱛᱩ ᱴᱚᱞᱟ ᱨᱮ ᱵᱟᱵᱚᱱ ᱪᱤᱨᱜᱟᱹᱞ ᱟᱠᱟᱱᱟ, ᱱᱚᱝᱠᱟ ᱜᱮᱠᱚ ᱮᱲᱮ ᱵᱚᱱ᱾ ᱥᱚᱨᱠᱟᱨᱮ ᱢᱮᱱᱮᱫᱼᱟ, ᱡᱟᱦᱟᱸ 23 ᱛᱟᱹᱨᱤᱠᱷ ᱮ ᱦᱮᱡ ᱞᱮᱱᱟ, ᱮᱱᱠᱷᱟᱱ ᱵᱟᱨᱥᱤᱧ ᱯᱚᱨᱮ ᱥᱟᱱᱟᱢ ᱦᱚᱲᱟᱜ ᱮᱠᱟᱣᱩᱱᱴ ᱨᱮ ᱯᱩᱭᱥᱟᱹ ᱵᱚᱞᱚᱱ ᱠᱟᱛᱷᱟ, ᱟᱯᱮ ᱯᱮ ᱧᱟᱢ ᱟᱠᱟᱫᱼᱟ? ᱟᱞᱮ ᱫᱚ ᱵᱟᱞᱮ ᱧᱟᱢ ᱟᱠᱟᱫᱼᱟ, ᱟᱹᱣᱨᱤ ᱞᱮ ᱧᱟᱢᱟ᱾ ᱵᱟᱞᱮ ᱧᱟᱢ ᱟᱠᱟᱫᱼᱟ᱾ ᱵᱟᱯᱮ ᱧᱟᱢ ᱟᱠᱟᱫᱼᱟ? ᱵᱟᱞᱮ ᱧᱟᱢ ᱟᱠᱟᱫᱼᱟ᱾ ᱮᱱᱠᱷᱟᱱ ᱵᱟᱯᱮ ᱧᱟᱢ ᱟᱠᱟᱫ ᱠᱷᱟᱱ ᱟᱯᱮ ᱥᱚᱨᱠᱟᱨ ᱯᱮ ᱢᱮᱛᱟ ᱟᱠᱟᱫᱮᱭᱟ, ᱵᱟᱝᱠᱷᱟᱱ ᱡᱟᱦᱟᱸᱭ ᱡᱩᱫᱤ ᱡᱚᱱᱚᱯᱨᱚᱛᱤᱱᱤᱫᱷᱤ ᱠᱚ ᱢᱮᱱᱟᱜ ᱠᱚᱣᱟ, ᱵᱟᱝᱠᱷᱟᱱ ᱞᱳᱠᱟᱞ ᱡᱟᱦᱟᱸ ᱛᱤᱱᱟᱹᱜ ᱜᱮ ᱮᱠᱡᱤᱠᱤᱭᱩᱴᱤᱵᱷ ᱤᱭᱟᱹ ᱢᱮᱱᱟᱜ ᱠᱚᱣᱟ, ᱯᱨᱚᱥᱟᱥᱚᱱᱤᱠ ᱵᱤᱵᱷᱟᱜᱽ ᱢᱮᱱᱟᱜ ᱠᱚᱣᱟ, ᱩᱱᱠᱩ ᱯᱮ ᱞᱟᱹᱭ ᱟᱠᱟᱫ ᱠᱚᱣᱟ? ᱱᱚᱝᱠᱟ ᱫᱚ ᱱᱟᱦᱟᱜ ᱞᱮ ᱞᱟᱹᱭ ᱟᱠᱟᱫ ᱠᱚᱣᱟ, ᱞᱟᱹᱭ ᱫᱚ ᱟᱹᱣᱨᱤ ᱞᱳᱰᱚᱜ ᱜᱮᱭᱟ ᱛᱟᱞᱮ ᱯᱩᱭᱥᱟᱹ ᱫᱚ᱾ ᱮᱱᱠᱷᱟᱱ ᱱᱤᱛᱚᱜ ᱪᱮᱫ ᱞᱮᱠᱟ ᱯᱮ ᱪᱟᱹᱞᱩᱜ ᱠᱟᱱᱟ? ᱜᱤᱫᱽᱨᱟᱹ ᱯᱤᱫᱽᱨᱟᱹ ᱢᱮᱱᱟᱜ ᱠᱚᱣᱟ᱾ ᱟᱫᱷᱚᱱ ᱫᱚ ᱤᱫᱩ ᱪᱚ ᱞᱳᱰ ᱟᱠᱟᱱᱟ ᱥᱮ ᱵᱟᱝᱟ, ᱛᱟᱯᱚᱨᱮ ᱟᱞᱮ ᱢᱟ ᱵᱟᱞᱮ ᱧᱟᱢ ᱩᱛᱟᱹᱨ ᱟᱠᱟᱫ, ᱛᱟᱯᱚᱨᱮ ᱫᱟᱠᱟ ᱫᱚᱞᱮ ᱧᱟᱢᱮᱫ ᱜᱮᱭᱟ, ᱡᱚᱢᱮᱫ ᱜᱮᱭᱟᱞᱮ᱾ ᱮᱱᱠᱷᱟᱱ ᱛᱟᱦᱮᱱ ᱠᱟᱱᱟ ᱯᱮ ᱪᱮᱫ ᱞᱮᱠᱟ? ᱚᱱᱟ ᱡᱚᱨᱤ ᱠᱚ ᱮᱢᱟ ᱠᱟᱜ ᱞᱮᱭᱟ, ᱛᱤᱨᱯᱚᱞ᱾ ᱟᱨ ᱡᱟᱦᱟᱸ ᱞᱮᱠᱟ ᱱᱚᱰᱮ ᱟᱨ ᱢᱤᱫ ᱢᱮᱰᱟᱢ ᱢᱮᱱᱟᱜ ᱠᱤᱱᱟ, ᱩᱱᱠᱤᱱ ᱥᱟᱶ ᱥᱤᱫᱷᱟᱹ ᱨᱚᱯᱚᱲᱟ᱾ ᱢᱮᱰᱟᱢ, ᱪᱮᱫ ᱞᱮᱠᱟ ᱯᱮ ᱛᱟᱦᱮᱱ ᱠᱟᱱᱟ? ᱟᱵᱚ ᱛᱤᱨᱯᱚᱞ ᱠᱟᱛᱮ ᱞᱮ ᱛᱟᱦᱮᱸ ᱠᱟᱱᱟ᱾ ᱮᱱᱠᱷᱟᱱ ᱮᱢᱮᱞᱮ ᱮᱢᱯᱤ ᱠᱚᱵᱚᱱ ᱧᱮᱞ ᱠᱚᱣᱟ, ᱮᱥᱤ ᱵᱷᱤᱛᱤᱨ ᱨᱮᱠᱚ ᱛᱟᱦᱮᱱ ᱠᱟᱱᱟ, ᱮᱥᱤ ᱜᱟᱹᱰᱤ ᱵᱷᱤᱛᱤᱨ ᱠᱷᱚᱱ, ᱵᱟᱝᱠᱷᱟᱱ ᱩᱱᱠᱩ ᱵᱮᱥ ᱵᱟᱝ ᱠᱚ ᱴᱷᱤᱠᱟᱹᱭᱟ ᱪᱮ ᱩᱱᱠᱩ ᱵᱟᱝ ᱠᱚ ᱛᱟᱦᱮᱸ ᱫᱟᱲᱮᱭᱟᱜ ᱠᱟᱱᱟ᱾ ᱟᱯᱮ ᱱᱚᱣᱟ ᱡᱚᱨᱤ ᱞᱟᱛᱟᱨ ᱱᱚᱣᱟ ᱥᱤᱛᱩᱝ ᱨᱮ ᱪᱮᱫ ᱞᱮᱠᱟ ᱯᱮ ᱛᱟᱦᱮᱱ ᱠᱟᱱᱟ? ᱞᱚᱞᱚ ᱠᱟᱱᱟ ᱥᱚᱠᱛᱚ᱾ ᱥᱚᱨᱠᱟᱨᱮ ᱞᱟᱹᱭᱮᱜᱼᱟ, ᱵᱟᱦᱨᱮ ᱛᱮ ᱟᱞᱚᱯᱮ ᱪᱟᱞᱟᱜᱼᱟ, ᱪᱚᱯᱚᱞ ᱪᱚᱛᱚᱢ ᱱᱚᱝᱠᱟᱱᱟᱜ ᱡᱤᱱᱤᱥ ᱦᱚᱨᱚᱜ ᱠᱟᱛᱮ ᱪᱟᱞᱟᱜ ᱯᱮ᱾ ᱟᱨ ᱛᱤᱨᱯᱚᱞ ᱞᱟᱛᱟᱨ ᱨᱮ ᱞᱚᱞᱚ ᱠᱟᱱᱟ ᱪᱮ ᱵᱟᱝᱟ? ᱞᱚᱞᱚ ᱠᱟᱱ ᱜᱮᱭᱟ᱾ ᱮᱱᱠᱷᱟᱱ ᱱᱚᱣᱟ ᱛᱤᱱᱟᱹᱝ ᱞᱚᱞᱚᱭᱮᱫ ᱯᱮᱭᱟ ᱱᱚᱣᱟ ᱠᱟᱛᱷᱟ, ᱩᱫᱽᱜᱟᱹᱨᱚᱜ ᱠᱟᱱᱟᱞᱮ, ᱦᱟᱭᱫᱚᱜ ᱠᱟᱱᱟᱞᱮ᱾ ᱜᱤᱫᱽᱨᱟᱹ ᱠᱚ ᱪᱮᱫ ᱞᱮᱠᱟ ᱯᱮ ᱫᱚᱦᱚᱭᱮᱫ ᱠᱚᱣᱟ? ᱵᱟᱞ ᱵᱟᱞᱟᱭᱮᱫ ᱠᱚᱣᱟᱞᱮ᱾ ᱫᱟᱨᱮ ᱵᱩᱴᱟᱹ ᱠᱚᱨᱮ ᱛᱟᱭᱚᱢ ᱛᱮᱞᱮ ᱚᱰᱚᱠ ᱵᱟᱲᱟᱜ ᱠᱟᱱᱟ᱾ ᱟᱨ ᱡᱩᱫᱤ ᱛᱮᱦᱮᱧ ᱡᱟᱦᱟᱸ ᱞᱮᱠᱟ ᱵᱚᱱ ᱟᱨ ᱫᱤᱱ ᱵᱮᱲᱟ ᱢᱟᱢ ᱚᱰᱚᱠᱚᱜᱼᱟ, ᱧᱤᱫᱟᱹ ᱢᱟ ᱢᱟᱱᱮ ᱚᱲᱟᱜ ᱵᱷᱤᱛᱤᱨ ᱨᱮᱢ ᱛᱟᱦᱮᱸ ᱠᱚᱜᱼᱟ ᱥᱮ᱾ ᱟᱫᱚ ᱱᱤᱛ ᱦᱚᱸ ᱯᱩᱭᱥᱟᱹ ᱵᱟᱯᱮ ᱧᱟᱢ ᱟᱠᱟᱫ, ᱮᱱᱠᱷᱟᱱ ᱫᱚ ᱪᱮᱫ ᱞᱮᱠᱟ ᱯᱮ ᱛᱟᱦᱮᱱ ᱠᱟᱱᱟ? ᱡᱟᱦᱟᱱᱟᱜ, ᱡᱟᱦᱟᱸᱭ ᱠᱚ ᱢᱮᱱᱟᱜ ᱠᱚᱣᱟ ᱱᱚᱣᱟ ᱵᱩᱡᱷᱟᱹᱣ ᱵᱩᱡᱷᱤ ᱞᱟᱹᱜᱤᱫ, ᱡᱟᱦᱟᱸᱭ ᱠᱚ ᱦᱮᱡ ᱮᱜᱼᱟ ᱛᱚᱦᱥᱤᱞ ᱠᱚ, ᱵᱟᱝᱠᱷᱟᱱ ᱡᱟᱦᱟᱸ ᱛᱤᱥ ᱥᱚᱨᱵᱷᱮ ᱵᱟᱠᱷᱨᱟ? ᱵᱟᱝ ᱦᱮᱡ ᱞᱮᱱᱟ ᱠᱚ ᱛᱮᱦᱮᱧ᱾ ᱛᱮᱦᱮᱧ ᱠᱚ ᱦᱮᱡ ᱞᱮᱱᱟ? ᱦᱳᱭ, ᱛᱮᱦᱮᱧ᱾ ᱪᱮᱫ ᱠᱚ ᱞᱟᱹᱭᱮᱜᱼᱟ? ᱦᱳᱭ, ᱢᱮᱱᱮᱫᱼᱟ, ᱧᱟᱢᱟᱢ ᱱᱟᱦᱟᱜ ᱯᱮ ᱚᱲᱟᱜ ᱫᱚ᱾ ᱮᱱᱠᱷᱟᱱ ᱧᱟᱢ ᱫᱚ ᱵᱟᱯᱮ ᱧᱟᱢ ᱟᱠᱟᱫᱼᱟ? ᱵᱟᱞᱮ ᱧᱟᱢ ᱟᱠᱟᱫᱼᱟ᱾ ᱧᱟᱢ ᱠᱚ ᱞᱟᱹᱭᱮᱜᱼᱟ, ᱧᱟᱢ ᱫᱚ ᱵᱟᱯᱮ ᱧᱟᱢ ᱟᱠᱟᱫᱼᱟ? ᱵᱟᱞᱮ ᱧᱟᱢ ᱟᱠᱟᱫᱼᱟ᱾ ᱡᱟᱦᱟᱸ ᱛᱤᱱᱟᱹᱜ ᱜᱮ ᱢᱮᱱᱟᱜ ᱠᱚ ᱛᱟᱦᱮᱱ ᱟᱹᱫᱤᱵᱟᱹᱥᱤ ᱠᱚᱣᱟᱜ, ᱱᱩᱠᱩᱣᱟᱜ ᱟᱥᱟ ᱠᱩᱠᱢᱩ ᱫᱚ ᱨᱟᱹᱯᱩᱫ ᱪᱟᱵᱟ ᱟᱠᱟᱱᱟ᱾ ᱢᱮᱱᱫᱚ ᱡᱟᱦᱟᱸ ᱞᱮᱠᱟ ᱱᱩᱠᱩ ᱧᱟᱢ ᱨᱮᱱᱟᱜ ᱠᱟᱛᱷᱟ ᱪᱮ ᱛᱮᱦᱮᱧ ᱥᱚᱨᱠᱟᱨ ᱯᱟᱦᱴᱟ ᱥᱮᱱ ᱠᱷᱚᱱ ᱥᱟᱱᱟᱢ ᱥᱩᱵᱤᱫᱷᱟ ᱡᱟᱦᱟᱸ ᱧᱟᱢ ᱨᱮᱱᱟᱜ ᱟᱥᱟ ᱢᱮᱱᱟᱜ ᱛᱟᱠᱚ ᱛᱟᱦᱮᱱ, ᱱᱚᱣᱟ ᱫᱚ ᱟᱠᱚᱣᱟᱜ ᱢᱚᱱᱮ ᱡᱤᱣᱤ ᱠᱷᱚᱱ ᱦᱟᱹᱨᱥᱩᱲ ᱟᱠᱟᱱᱟ᱾ ᱢᱮᱱᱫᱚ ᱛᱮᱦᱮᱧ ᱛᱮ ᱦᱩᱭᱩᱜ ᱠᱟᱱᱟ 11 ᱫᱤᱱ, ᱢᱮᱱᱫᱚ 20 ᱢᱟᱨᱪ ᱠᱷᱚᱱ ᱛᱮᱦᱮᱧ ᱫᱷᱟᱹᱨᱤᱡ ᱛᱮ 11 ᱫᱤᱱ ᱦᱩᱭᱮᱱᱟ, ᱟᱹᱫᱤᱵᱟᱹᱥᱤ ᱠᱚᱴᱷᱮᱱ ᱥᱩᱵᱤᱫᱷᱟ ᱫᱚ ᱵᱟᱝ ᱜᱮ ᱥᱮᱴᱮᱨ ᱫᱟᱲᱮ ᱟᱠᱟᱫᱼᱟ᱾ ᱱᱚᱰᱮ ᱢᱤᱫ ᱵᱟᱨ ᱦᱚᱲᱟᱜ ᱟᱭᱳ ᱦᱚᱲᱟᱜ ᱠᱚ ᱯᱨᱚᱛᱤᱠᱨᱤᱭᱟ ᱵᱚᱱ ᱦᱟᱛᱟᱣᱮᱫ ᱛᱟᱦᱮᱱ ᱟᱨ ᱱᱩᱠᱩ ᱥᱤᱫᱷᱟᱹ ᱠᱚ ᱞᱟᱹᱭᱮᱫ ᱛᱟᱦᱮᱱ ᱡᱮ ᱟᱞᱮ ᱱᱤᱛ ᱫᱷᱟᱹᱨᱤᱡ ᱛᱮᱦᱚᱸ 1 ᱴᱟᱠᱟ ᱦᱚᱸ ᱟᱹᱣᱨᱤ ᱞᱮ ᱧᱟᱢᱟ᱾ ᱮᱱᱠᱷᱟᱱ ᱱᱩᱠᱩᱣᱟᱜ ᱦᱟᱞᱚᱛ ᱚᱠᱟ ᱞᱮᱠᱟ ᱢᱮᱱᱟᱜ ᱠᱚᱣᱟ, ᱢᱮᱱᱟ ᱵᱤᱨ ᱪᱮᱬᱮ ᱠᱷᱚᱱ ᱦᱚᱸ ᱟᱨᱦᱚᱸ ᱵᱤᱥᱛᱤ, ᱢᱮᱱᱫᱚ ᱡᱟᱦᱟᱸ ᱞᱮᱠᱟ ᱛᱩᱠᱟᱹ ᱨᱟᱹᱯᱩᱫ ᱛᱟᱭᱚᱢ ᱵᱤᱨ ᱪᱮᱬᱮ ᱚᱠᱟ ᱞᱮᱠᱟ ᱦᱟᱱᱟ ᱰᱟᱹᱨ ᱱᱟᱣᱟ ᱰᱟᱹᱨᱚᱜᱼᱟᱭ, ᱱᱩᱠᱩ ᱴᱷᱤᱠ ᱚᱱᱠᱟ ᱜᱮ ᱱᱚᱣᱟ ᱥᱤᱛᱩᱝ ᱨᱮ ᱢᱤᱫᱴᱟᱝ ᱡᱩᱨᱤ ᱩᱢᱩᱞ ᱨᱮ ᱚᱠᱟ ᱞᱮᱠᱟ ᱠᱚ ᱢᱟᱱᱮ ᱜᱩᱞᱜᱩᱞᱟᱹᱜ ᱠᱟᱱᱟ ᱟᱨ ᱜᱤᱫᱽᱨᱟᱹ ᱠᱚ ᱚᱠᱟ ᱞᱮᱠᱟ ᱠᱚ ᱫᱚᱦᱚᱭᱮᱫ ᱠᱚᱣᱟ, ᱱᱚᱣᱟ ᱨᱮᱱᱟᱜ ᱪᱤᱛᱟᱹᱨ ᱥᱟᱱᱟᱢ ᱦᱚᱲ ᱵᱚᱱ ᱩᱭᱦᱟᱹᱨ ᱫᱟᱲᱮᱭᱟᱜᱼᱟ᱾